ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱠᱤᱪᱷᱩ ᱫᱤᱱ ᱢᱟᱲᱟᱝ ᱫᱚᱠᱠᱷᱤᱱ ᱫᱤᱱᱟᱡᱽᱯᱩᱨ ᱨᱮᱱ DM West Bengal Santal Teachers Association ᱯᱟᱦᱴᱟ ᱥᱮᱫ ᱠᱷᱚᱱ ᱫᱟᱹᱵᱤ ᱥᱟᱠᱟᱢ ᱠᱚ ᱥᱟᱢᱟᱝ ᱟᱫᱮ ᱛᱟᱦᱮᱸ ᱠᱟᱱᱟ᱾ ᱟᱨ ᱚᱱᱟ ᱤᱫᱤ ᱠᱟᱛᱮ ᱜᱮ ᱫᱚᱦᱲᱟ ᱛᱮ ᱰᱤᱮᱢ ᱥᱟᱶ ᱠᱚ ᱧᱟᱯᱟᱢ ᱮᱱᱟ West Bengal Santal Teachers Association ᱨᱮᱱ ᱥᱚᱦᱮᱫ ᱠᱚ᱾ ᱩᱱᱠᱩᱣᱟᱜ ᱫᱟᱹᱵᱤ ᱫᱚᱠᱠᱷᱤᱱ ᱫᱤᱱᱟᱡᱽᱯᱩᱨ ᱨᱮᱱᱟᱜ DM office, BDO office, SDO office ᱢᱮᱱᱫᱚ ᱥᱚᱨᱠᱟᱨᱤ ᱡᱟᱦᱟᱸ ᱫᱚᱯᱛᱚᱨ ᱠᱚ ᱢᱮᱱᱟᱜ ᱟᱠᱟᱫᱟ, ᱚᱱᱟ ᱥᱟᱱᱟᱢ ᱠᱚᱨᱮ ᱚᱱᱟ ᱠᱚᱨᱮᱱᱟᱜ ᱧᱩᱛᱩᱢ ᱫᱚ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮ ᱚᱞ ᱦᱩᱭᱩᱜ ᱢᱟ᱾ ᱟᱨ ᱚᱱᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱨᱟᱡᱮᱱ ᱦᱟᱸᱥᱫᱟ, ᱡᱟᱦᱟᱸᱭ ᱫᱚ ᱯᱨᱮᱥᱤᱰᱮᱱᱴ, ᱥᱟᱶᱛᱮ ᱟᱨᱦᱚᱸ ᱠᱚ ᱛᱟᱦᱮᱸ ᱠᱟᱱᱟ ᱥᱮᱠᱨᱮᱴᱟᱨᱤ ᱚᱱᱤᱞ ᱥᱚᱨᱮᱱ ᱟᱨᱦᱚᱸ ᱮᱢᱟᱱ ᱠᱚ᱾ ᱡᱚᱦᱟᱨ᱾ ᱛᱮᱦᱮᱧ ᱫᱚ ᱫᱚᱠᱠᱷᱤᱱ ᱫᱤᱱᱟᱡᱽᱯᱩᱨ ᱰᱤᱥᱴᱨᱤᱠᱴ ᱨᱮᱱ ᱡᱟᱦᱟᱸᱭ ᱰᱤᱮᱢ ᱟᱨ ᱮᱰᱤᱮᱢ ᱴᱷᱮᱱ ᱦᱮᱡ ᱦᱩᱭ ᱞᱮᱱᱟ᱾ ᱦᱮᱡ ᱫᱚ ᱥᱟᱨᱮᱡ ᱵᱟᱨᱮᱡ ᱠᱟᱹᱢᱤ ᱵᱟᱵᱚᱫ ᱛᱮ ᱪᱟᱞᱟᱣᱮᱱ 15ᱭ ᱥᱮᱯᱴᱮᱢᱵᱚᱨ ᱱᱚᱝᱠᱟ ᱜᱮ ᱢᱤᱫᱴᱮᱡ ᱰᱮᱯᱩᱴᱮᱥᱚᱱ ᱮᱢ ᱦᱩᱭ ᱞᱮᱱᱟ ᱰᱤᱮᱢ ᱞᱮᱵᱮᱞ ᱨᱮ᱾ ᱟᱫᱚ ᱚᱱᱟ ᱰᱤᱮᱢ ᱞᱮᱵᱮᱞ ᱨᱮ ᱡᱟᱦᱟᱸ ᱡᱟᱦᱟᱸ ᱠᱚ ᱟᱵᱚᱣᱟᱜ ᱠᱷᱚᱡᱽ ᱥᱟᱠᱟᱢ, ᱰᱤᱢᱟᱱᱰ ᱥᱟᱠᱟᱢ ᱛᱟᱦᱮᱸ ᱠᱟᱱᱟ, ᱚᱱᱟᱨᱮ ᱢᱤᱫ ᱵᱟᱨ ᱰᱚᱠᱩᱢᱮᱱᱴ ᱜᱷᱟᱹᱴᱛᱤ ᱛᱟᱦᱮᱸ ᱠᱟᱱᱟ, ᱚᱱᱟᱜᱮ ᱮᱢ ᱯᱩᱨᱟᱹᱣ ᱞᱟᱹᱜᱤᱫ ᱛᱮᱦᱮᱧ ᱦᱮᱡ ᱦᱩᱭ ᱞᱮᱱᱟ ᱰᱤᱮᱢ ᱴᱷᱮᱱ ᱥᱟᱶᱛᱮ ᱮᱰᱤᱮᱢ ᱴᱷᱮᱱ ᱦᱚᱸ᱾ ᱚᱱᱟ ᱫᱚ ᱠᱟᱱᱟ ᱡᱟᱦᱟᱸ ᱠᱚ ᱢᱮᱛᱟᱜ ᱠᱟᱱᱟ ᱟᱵᱚᱣᱟᱜ West Bengal Official Language Second Amendment Act 2012, ᱱᱚᱣᱟ ᱨᱮᱱᱟᱜ ᱡᱟᱦᱟᱸ ᱠᱚ ᱢᱮᱛᱟᱜ ᱠᱟᱱᱟ ᱜᱮᱡᱮᱴ ᱠᱚᱯᱤ, ᱱᱚᱣᱟ ᱠᱚᱯᱤ ᱜᱮ ᱮᱢ ᱦᱩᱭᱱᱟ᱾ ᱟᱨ ᱱᱚᱣᱟ ᱮᱢ ᱨᱮᱱᱟᱜ ᱚᱡᱮ ᱫᱚ ᱠᱟᱱᱟ, ᱟᱵᱚ ᱫᱚᱠᱠᱷᱤᱱ ᱫᱤᱱᱟᱡᱽᱯᱩᱨ ᱨᱮ ᱡᱮᱦᱮᱛᱩ ᱥᱟᱱᱛᱟᱲ ᱛᱮ ᱨᱚᱨᱚᱲᱟᱱ ᱦᱚᱲ 10% ᱠᱷᱚᱱ ᱦᱚᱸ ᱵᱚ ᱡᱟᱹᱥᱛᱤ ᱜᱮᱭᱟ᱾ ᱟᱨ ᱚᱱᱟᱜᱮ ᱱᱚᱣᱟ ᱟᱹᱱ ᱟᱹᱨᱤ ᱨᱮᱦᱚᱸᱭ ᱞᱟᱹᱞᱟᱹᱭ ᱠᱟᱱᱟ, West Bengal Official Amendment, Second Amendment Act ᱨᱮ ᱡᱟᱦᱟᱸ ᱡᱟᱦᱟᱸ ᱨᱮ ᱥᱟᱱᱛᱟᱲ ᱦᱚᱲ ᱠᱚ 10% ᱠᱷᱚᱱ ᱠᱚ ᱡᱟᱹᱥᱛᱤ ᱜᱮᱭᱟ, ᱩᱱᱠᱩ ᱫᱚ ᱚᱱᱟ ᱠᱚ ᱴᱚᱴᱷᱟ ᱨᱮ ᱥᱚᱨᱠᱟᱨᱤ ᱞᱮᱠᱟᱛᱮ ᱟᱠᱚᱣᱟᱜ ᱪᱤᱴᱷᱤ ᱪᱟᱯᱟᱴᱤ ᱠᱚ ᱪᱟᱞ ᱫᱟᱲᱮᱭᱟᱜᱼᱟ, ᱦᱚᱲ ᱛᱮᱜᱮ ᱠᱚ ᱚᱞ ᱫᱟᱲᱮᱭᱟᱜᱼᱟ᱾ ᱱᱚᱣᱟ ᱢᱤᱫᱴᱮᱡ ᱟᱵᱚᱣᱟᱜ ᱟᱹᱭᱫᱟᱹᱨ ᱢᱮᱱᱟᱜ ᱛᱟᱵᱚᱱᱟ᱾ ᱱᱚᱣᱟ ᱜᱮ ᱮᱢ ᱪᱟᱞ ᱦᱩᱭᱱᱟ᱾ ᱥᱟᱶ ᱥᱟᱶᱛᱮ ᱡᱟᱦᱟᱸ ᱵᱚ ᱠᱷᱚᱡᱽ ᱫᱟ, ᱚᱱᱟ ᱨᱮᱱᱟᱜ ᱛᱮᱞᱟ ᱠᱚ ᱥᱚᱨᱠᱟᱨ ᱟᱵᱚᱣᱟᱜ ᱯᱟᱹᱨᱥᱤ ᱛᱮᱜᱮ ᱟᱵᱚᱣᱟᱜ ᱪᱤᱠᱤ ᱛᱮᱜᱮ ᱚᱞ ᱠᱟᱛᱮ ᱦᱚᱸᱠᱚ ᱥᱚᱫᱚᱨ ᱟᱵᱚᱱᱟ᱾ ᱥᱟᱶ ᱥᱟᱶᱛᱮ ᱛᱤᱱᱟᱹᱜ ᱜᱟᱱ ᱥᱚᱨᱠᱟᱨᱤ ᱚᱯᱷᱤᱥ ᱠᱚ ᱢᱮᱱᱟᱜᱼᱟ, ᱡᱮᱢᱚᱱ DM office, BDO office, ᱥᱮ ᱞᱟᱛᱟᱨ ᱠᱚᱨᱮᱱᱟᱜ ᱦᱚᱸ ᱡᱟᱦᱟᱸ ᱡᱟᱦᱟᱸ ᱚᱯᱷᱤᱥ ᱠᱚᱨᱮ, ᱵᱞᱚᱠ ᱠᱚᱨᱮ ᱟᱵᱚ 10% ᱠᱷᱚᱱ ᱦᱚᱲ ᱠᱚ ᱡᱟᱹᱥᱛᱤ ᱜᱮᱭᱟ, ᱚᱱᱟ ᱠᱚᱨᱮ ᱦᱚᱸ ᱥᱟᱱᱛᱟᱲ ᱛᱮ ᱟᱨ ᱚᱞᱪᱤᱠᱤ ᱛᱮᱜᱮ ᱟᱵᱚᱣᱟᱜ ᱚᱯᱷᱤᱥᱤᱭᱟᱞ ᱧᱩᱛᱩᱢ ᱠᱚ ᱥᱮ ᱩᱱᱠᱩ ᱚᱯᱷᱤᱥᱤᱭᱟᱞ ᱧᱩᱛᱩᱢ ᱠᱚ ᱟᱵᱚᱣᱟᱜ ᱯᱟᱹᱨᱥᱤ ᱛᱮ ᱟᱨ ᱟᱵᱚᱣᱟᱜ ᱪᱤᱠᱤ ᱛᱮᱠᱚ ᱚᱞᱟ᱾ ᱱᱚᱣᱟ ᱨᱮᱱᱟᱜ ᱟᱹᱭᱫᱟᱹᱨ ᱮ ᱮᱢ ᱠᱟᱜ ᱵᱚᱱᱟ, ᱡᱟᱦᱟᱸ ᱨᱮᱱᱟᱜ ᱟᱹᱱ ᱟᱹᱨᱤ ᱠᱟᱱ ᱜᱮᱭᱟ ᱟᱵᱚᱣᱟᱜ ᱳᱭᱮᱥᱴ ᱵᱮᱝᱜᱚᱞ ᱡᱟᱦᱟᱸ Official Language Second Amendment Act 2012᱾ ᱟᱫᱚ ᱮᱱᱠᱷᱟᱱ ᱱᱚᱣᱟ ᱜᱮ ᱮᱢ ᱪᱟᱞ ᱦᱩᱭᱱᱟ᱾ ᱟᱨ ᱱᱚᱣᱟ ᱠᱚᱯᱤ ᱫᱚ ᱟᱨ ᱢᱤᱫ ᱫᱤᱱ ᱫᱚᱦᱲᱟ ᱛᱤᱧ ᱞᱟᱹᱭᱫᱟ, ᱡᱟᱦᱟᱸ ᱦᱤᱞᱳᱜ ᱰᱮᱯᱩᱴᱮᱥᱚᱱ ᱞᱮ ᱮᱢ ᱞᱮᱫᱟ, ᱩᱱ ᱦᱤᱞᱳᱜ DM ᱵᱟᱭ ᱵᱩᱡᱷᱟᱹᱣᱮᱫ ᱠᱟᱱ ᱛᱟᱦᱮᱸᱜᱼᱟ ᱪᱤᱠᱟ ᱞᱮᱠᱟᱛᱮ ᱱᱚᱣᱟ ᱟᱹᱭᱫᱟᱹᱨ ᱤᱧ ᱟᱯᱮᱧ ᱮᱢᱟ ᱫᱟᱲᱮᱭᱟᱯᱮᱭᱟ᱾ ᱱᱚᱣᱟ ᱫᱚ ᱟᱞᱮ ᱵᱟᱰᱟᱭ ᱵᱟᱹᱱᱩᱜ ᱛᱟᱞᱮᱭᱟ ᱡᱮ ᱥᱚᱨᱠᱟᱨᱟᱜ ᱚᱯᱷᱤᱥ ᱱᱚᱝᱠᱟ ᱟᱯᱮ ᱥᱟᱱᱛᱟᱲ ᱯᱟᱹᱨᱥᱤ ᱛᱮᱦᱚᱸ, ᱵᱷᱟᱥᱟ ᱛᱮᱦᱚᱸ ᱚᱞ ᱡᱩᱛᱩᱜᱼᱟ, ᱚᱞᱪᱤᱠᱤ ᱛᱮᱦᱚᱸ ᱚᱞ ᱡᱩᱛᱩᱜᱼᱟ᱾ ᱚᱱᱟ ᱵᱟᱵᱚᱫ ᱛᱮᱜᱮ ᱥᱚᱨᱠᱟᱨᱤ ᱜᱮᱡᱮᱴ ᱜᱮ ᱮᱢ ᱥᱚᱫᱚᱨ ᱦᱩᱭᱱᱟ᱾ ᱟᱫᱚ ᱮᱱᱠᱷᱟᱱ ᱱᱚᱜᱼᱚ ᱱᱟ ᱠᱟᱱ ᱜᱮᱭᱟ ᱟᱥᱚᱞ ᱠᱷᱚᱵᱚᱨ ᱫᱚ, ᱡᱮ ᱟᱵᱚᱨᱮᱱ ᱚᱯᱷᱤᱥᱟᱨ ᱠᱚᱦᱚᱸ ᱟᱵᱚᱣᱟᱜ ᱡᱟᱦᱟᱸ ᱟᱹᱱ ᱟᱹᱨᱤ ᱢᱮᱱᱟᱜ ᱛᱟᱵᱚᱱᱟ, ᱟᱭᱤᱱ ᱢᱮᱱᱟᱜ ᱛᱟᱵᱚᱱᱟ, ᱱᱚᱣᱟ ᱠᱚᱦᱚᱸ ᱟᱠᱚ ᱪᱮᱴᱷᱟ ᱠᱚ ᱞᱟᱹᱜᱤᱫ ᱟᱵᱚ ᱛᱮᱜᱮ ᱱᱚᱣᱟ ᱠᱚ ᱮᱢ ᱥᱚᱫᱚᱨ ᱞᱟᱜᱟᱣ ᱟᱵᱚᱱ ᱠᱟᱱᱟ᱾ ᱟᱫᱚ ᱮᱱᱠᱷᱟᱱ ᱱᱤᱛᱚᱜ ᱧᱮᱧᱮᱞᱟᱜ ᱠᱟᱱᱟ, ᱛᱤᱱᱟᱹᱜ ᱫᱤᱱ ᱛᱟᱭᱚᱢ ᱟᱵᱚ ᱫᱚᱠᱠᱷᱤᱱ ᱫᱤᱱᱟᱡᱽᱯᱩᱨ ᱨᱮ DM ᱵᱟ ᱱᱚᱰᱮ ᱟᱵᱚ ᱥᱟᱛᱴᱤ ᱡᱟᱦᱟᱸ BDO ᱢᱮᱱᱟᱜ ᱛᱟᱵᱚᱱᱟ, ᱤᱧᱟᱹᱜ ᱫᱤᱥᱟᱹ ᱱᱤᱛ ᱫᱷᱟᱹᱵᱤᱡ ᱛᱮ ᱚᱱᱟ ᱠᱷᱚᱱ ᱦᱚᱸ ᱵᱟᱹᱲᱛᱤ ᱜᱮ ᱟᱵᱚ ᱥᱟᱱᱛᱟᱲ ᱢᱮᱱᱟᱜ ᱠᱚ ᱛᱟᱵᱚᱱᱟ᱾ ᱛᱤᱱᱟᱹᱜ ᱫᱤᱱ ᱟᱵᱚᱣᱟᱜ ᱧᱩᱛᱩᱢ, ᱢᱮᱱᱫᱚ ᱚᱯᱷᱤᱥᱤᱭᱟᱞ ᱧᱩᱛᱩᱢ ᱠᱚ, ᱚᱯᱷᱤᱥ ᱨᱮᱱᱟᱜ ᱜᱮᱴ ᱯᱷᱚᱱᱴ ᱨᱮᱱᱟᱜ ᱡᱟᱦᱟᱸ ᱠᱚ ᱧᱩᱛᱩᱢ ᱠᱚ ᱚᱞᱟ, ᱤᱝᱨᱮᱡᱤ, ᱵᱟᱝᱞᱟ ᱥᱟᱶᱛᱮ ᱦᱚᱸ ᱟᱵᱚ ᱥᱟᱱᱛᱟᱲ ᱦᱚᱲ ᱛᱮᱦᱚᱸ ᱠᱚ ᱚᱞᱟ, ᱱᱚᱣᱟ ᱟᱥ ᱨᱮ ᱢᱮᱱᱟᱜ ᱵᱚᱱᱟ᱾ ᱟᱨ ᱡᱩᱫᱤ ᱵᱟᱠᱚ ᱚᱞ ᱠᱷᱟᱱ, ᱟᱵᱚ ᱠᱮᱴᱮᱡ ᱠᱷᱚᱱ ᱠᱮᱴᱮᱡ ᱫᱚᱢᱮᱞ ᱫᱚᱢᱮᱞ ᱦᱚᱲ ᱟᱱᱛᱮ ᱰᱮᱯᱩᱴᱮᱥᱚᱱ ᱵᱚ ᱥᱟᱯᱲᱟᱣᱟ᱾ ᱱᱚᱣᱟ ᱟᱥ ᱫᱚᱦᱚ ᱠᱟᱛᱮ ᱜᱮ ᱛᱮᱦᱮᱧᱟᱜ ᱱᱚᱣᱟ ᱤᱧᱟᱹᱜ ᱨᱚᱲ ᱫᱚᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱟᱥᱟᱢ ᱯᱚᱱᱚᱛ ᱛᱷᱩᱢᱠᱟᱹᱵᱟᱲᱤ ᱟᱛᱳ ᱨᱮᱱ BCF ᱨᱮᱱ ᱟᱹᱜᱩᱣᱟᱹᱱ ᱠᱚ 1996 ᱥᱟᱹᱦᱤᱛ ᱨᱮ ᱦᱩᱞᱥᱟᱹᱭ ᱡᱚᱦᱚᱜ ᱡᱟᱦᱟᱸᱭ ᱠᱚ ᱡᱤᱭᱟᱹᱛ ᱞᱮᱱᱟ ᱟᱨ ᱩᱱᱠᱩ ᱜᱮ ᱠᱤᱪᱷᱩ ᱫᱤᱱ ᱢᱟᱲᱟᱝ ᱟᱥᱟᱢ ᱯᱚᱱᱚᱛ ᱨᱮᱱ ᱢᱚᱬᱮ ᱜᱚᱴᱟᱝ ᱩᱜᱽᱨᱚᱯᱚᱱᱛᱷᱤ ᱫᱚᱞ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱥᱟᱞᱟᱜ ᱫᱤᱞᱞᱤ ᱨᱮ ᱥᱮᱱ ᱠᱟᱛᱮ ᱠᱚ ᱮᱠᱚᱨᱰ ᱞᱮᱫᱟ ᱠᱚ ᱟᱨ ᱚᱱᱟ ᱠᱷᱟᱹᱛᱤᱨ ᱜᱮ ᱱᱤᱛ ᱡᱟᱦᱟᱸ BCF ᱨᱮᱱ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱡᱤᱭᱟᱹᱛ ᱟᱠᱟᱱ ᱜᱷᱟᱨᱚᱸᱡᱽ ᱨᱮᱱ ᱦᱚᱲ ᱠᱚᱣᱟᱜ ᱚᱲᱟᱜ ᱨᱮ ᱥᱮᱱ ᱠᱟᱛᱮ ᱩᱱᱠᱩ ᱨᱮᱱ ᱚᱲᱟᱜ ᱦᱚᱲ ᱥᱟᱨᱦᱟᱣ ᱠᱚ ᱪᱟᱞᱟᱫ ᱠᱚᱣᱟ᱾ ᱤᱧ ᱩᱱᱤᱭᱟᱜ ᱢᱟᱭᱟᱢ ᱨᱮᱱᱟᱜ ᱫᱟᱢ ᱨᱮᱱᱟᱜ ᱫᱟᱢ, ᱥᱮ ᱚᱠᱟᱴᱟᱜ ᱩᱱᱤᱭᱟᱜ ᱢᱟᱭᱟᱢ ᱛᱮ ᱱᱚᱣᱟ ᱟᱵᱚ ᱟᱥᱟᱢ ᱫᱤᱥᱚᱢ ᱨᱮ ᱢᱤᱫᱴᱮᱡ ᱥᱟᱹᱠᱷᱤ ᱞᱮᱠᱟ ᱛᱟᱦᱮᱸᱭᱮᱱ, ᱟᱨ ᱩᱱᱤᱭᱟᱜ ᱢᱟᱭᱟᱢ ᱜᱚᱦᱚᱨ ᱨᱮᱱᱟᱜ ᱥᱟᱹᱠᱷᱤ ᱛᱮ ᱛᱤᱦᱤᱧ ᱪᱟᱞᱟᱣᱮᱱ 15 ᱛᱟᱹᱨᱤᱠᱷ ᱥᱮᱯᱴᱮᱢᱵᱚᱨ ᱪᱟᱸᱫᱳ ᱨᱮᱱᱟᱜ 2022 ᱨᱮ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱥᱟᱶ ᱟᱨ ᱛᱤᱦᱤᱧ ᱵᱟᱨᱭᱟ ᱠᱷᱚᱡ ᱮᱦᱚᱵ ᱠᱟᱛᱮ ᱢᱚᱬᱮ ᱜᱚᱴᱮᱡ ᱥᱚᱝᱜᱚᱴᱷᱚᱱ ᱛᱟᱞᱟᱨᱮ ᱢᱤᱫᱴᱮᱱ ᱚᱱᱠᱟᱱᱟᱜ ᱥᱟᱱᱛᱤ ᱪᱩᱠᱛᱤ ᱦᱩᱭᱱᱟ, ᱚᱠᱟᱴᱟᱜ ᱥᱟᱱᱛᱤ ᱪᱩᱠᱛᱤ ᱫᱚ ᱟᱵᱚ ᱪᱟᱞᱟᱣᱮᱱ 1996 ᱨᱮ ᱟᱵᱚ ᱛᱟᱞᱟᱨᱮ ᱚᱱᱱᱭᱟᱭ ᱦᱩᱭ ᱞᱮᱱ, ᱫᱩᱨᱞᱟᱹᱭ ᱠᱟᱨᱚᱱ ᱛᱮ ᱚᱱᱱᱭᱟᱭ ᱦᱩᱭ ᱞᱮᱱ, ᱟᱨ ᱚᱱᱟ ᱠᱷᱚᱡ ᱤᱭᱟᱹ ᱠᱟᱛᱮ ᱟᱭᱢᱟ ᱰᱷᱮᱨ ᱵᱚᱱ ᱚᱱᱱᱭᱟᱭ ᱦᱮᱡ ᱠᱟᱱ, ᱚᱱᱟ ᱠᱚ ᱱᱮᱭᱟᱭ ᱧᱟᱢ ᱞᱟᱹᱜᱤᱫ ᱟᱨ ᱟᱵᱚᱣᱟᱜ ᱞᱟᱦᱟᱱᱛᱤ ᱞᱟᱹᱜᱤᱫ ᱛᱤᱦᱤᱧ ᱢᱤᱫᱴᱮᱡ ᱫᱚᱞᱤᱞ ᱵᱮᱱᱟᱣ ᱮᱱᱟ᱾ ᱟᱨ ᱛᱤᱦᱤᱧ ᱱᱚᱣᱟ ᱟᱵᱚ ᱟᱥᱟᱢ ᱫᱤᱥᱚᱢ ᱨᱮ ᱢᱤᱫᱴᱮᱡ ᱟᱵᱚ ᱦᱚᱸ ᱢᱟᱹᱡᱷᱤ ᱛᱟᱞᱟᱭᱮᱱᱟ ᱵᱚᱱ ᱢᱮᱱ ᱠᱟᱛᱮ ᱚᱱᱠᱟᱱᱟᱜ ᱨᱟᱹᱥᱠᱟᱹ ᱠᱷᱚᱵᱚᱨ ᱛᱤᱦᱤᱧ ᱟᱯᱮ ᱞᱮ ᱥᱮᱴᱮᱨ ᱟᱯᱮ ᱠᱟᱱᱟ᱾ ᱱᱚᱣᱟ ᱟᱵᱚ ᱟᱥᱟᱢ ᱫᱤᱥᱚᱢ ᱨᱮ ST ᱵᱟᱵᱚᱫ ᱥᱮ ᱡᱚᱱᱚᱡᱟᱛᱤ ᱠᱟᱨᱚᱱ ᱵᱟᱵᱚᱫ ᱠᱚ ᱟᱱᱫᱳᱞᱚᱱ ᱟᱹᱜᱩᱭᱮᱫ ᱛᱟᱦᱮᱱ, ᱚᱱᱟ ᱠᱷᱚᱱ ᱮᱦᱚᱵ ᱛᱮ ᱛᱤᱱᱟᱹᱜ ᱰᱷᱮᱨ ᱥᱚᱢᱚᱥᱥᱟ ᱠᱚ ᱢᱮᱱᱟᱜᱼᱟ, ᱚᱱᱟ ᱥᱚᱢᱚᱥᱥᱟ ᱠᱚᱦᱚᱸ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱳᱰᱤᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱨᱮᱱᱟᱜ ᱜᱤᱞᱟᱡᱩᱲᱤ ᱟᱹᱛᱩ ᱨᱮ ᱥᱚᱝᱵᱤᱫᱷᱟᱱ ᱨᱮᱱᱟᱜ ᱦᱚᱠ ᱟᱹᱭᱫᱟᱹᱨ ᱡᱟᱦᱟᱸ ᱢᱮᱱᱟᱜ ᱟᱠᱟᱫᱟ, ᱚᱱᱟ ᱡᱩᱲᱩ ᱚᱠᱟ ᱞᱮᱠᱟᱨᱮ ᱧᱟᱢᱚᱜᱼᱟ ᱟᱨ ᱚᱱᱟ ᱤᱫᱤ ᱠᱟᱛᱮ ᱜᱮ ᱯᱟᱨᱜᱟᱱᱟ ᱵᱟᱵᱟ ᱠᱚᱣᱟᱜ ᱫᱩᱯᱲᱩᱵ ᱫᱚ ᱛᱟᱦᱮᱸ ᱠᱟᱱᱟ᱾ ᱟᱨ ᱚᱱᱟ ᱵᱮᱜᱚᱨ ᱦᱚᱸ ᱥᱟᱱᱛᱟᱲ ᱠᱚᱣᱟᱜ ᱡᱟᱦᱮᱨ ᱛᱷᱟᱱ ᱵᱟᱵᱚᱫ ᱛᱮ ᱡᱟᱦᱟᱸ ᱥᱤᱨᱡᱟᱹᱣ ᱟᱠᱟᱱᱟ ᱮᱴᱠᱮᱴᱚᱬᱮ, ᱚᱱᱟ ᱮᱴᱠᱮᱴᱚᱬᱮ ᱠᱚ ᱪᱤᱠᱟᱹᱛᱮ ᱥᱚᱞᱦᱮᱜᱼᱟ, ᱚᱱᱟ ᱵᱟᱵᱚᱫ ᱛᱮᱦᱚᱸ ᱠᱚ ᱜᱟᱯᱟᱞᱢᱟᱨᱟᱣ ᱠᱮᱫᱟ᱾ ᱟᱨ ᱥᱮᱴᱮᱨ ᱠᱚ ᱛᱟᱦᱮᱸ ᱠᱟᱱᱟ ᱡᱚᱞᱮᱥᱚᱨ ᱢᱩᱞᱩᱠ ᱨᱮᱱ ᱜᱚᱰᱮᱛ ᱨᱚᱢᱡᱤᱛ ᱴᱩᱰᱩ, ᱫᱮᱥ ᱯᱟᱨᱜᱟᱱᱟ ᱵᱩᱫᱷᱤᱨᱟᱢ ᱢᱟᱹᱡᱷᱤ ᱥᱟᱶᱛᱮ ᱟᱭᱢᱟ ᱯᱟᱨᱜᱟᱱᱟ ᱵᱟᱵᱟ ᱠᱚ᱾ ᱞᱮᱠᱟᱛᱮ ᱟᱹᱞᱤᱧ ᱫᱚᱠᱚ ᱪᱷᱟᱹᱴᱭᱟᱹᱨ ᱟᱠᱟᱫ ᱞᱤᱧᱟ᱾ ᱟᱨ ᱱᱚᱝᱠᱟ ᱧᱤᱫᱟᱹ ᱫᱩᱯᱲᱩᱵ ᱪᱮᱫᱟᱜ ᱯᱮ ᱫᱚᱦᱚᱭᱟ, ᱠᱟᱹᱴᱤᱡ ᱵᱮᱱ ᱞᱟᱹᱭ ᱧᱚᱜᱟ? ᱟᱨ ᱧᱤᱫᱟᱹ ᱫᱩᱯᱲᱩᱵ ᱫᱚ ᱱᱚᱣᱟ ᱠᱷᱟᱹᱛᱤᱨ ᱞᱮ ᱫᱚᱦᱚᱭᱮᱫᱼᱟ, ᱟᱵᱚᱨᱮᱱ, ᱟᱵᱚ ᱱᱚᱣᱟ ᱠᱷᱮᱨᱣᱟᱲ ᱡᱟᱹᱛᱤ ᱥᱟᱶᱛᱟ ᱨᱮᱱ ᱢᱟᱹᱡᱷᱤ ᱠᱚᱠᱚ ᱰᱟᱢᱟᱰᱳᱞᱚᱜ ᱠᱟᱱᱟ, ᱚᱱᱟᱛᱮ ᱟᱞᱮ ᱢᱟᱹᱡᱷᱤ ᱥᱟᱸᱜᱷᱟᱨ ᱞᱮ ᱱᱤᱛᱚᱜ ᱞᱮ ᱪᱷᱩᱴᱟᱹᱣ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ᱾ ᱴᱚᱞᱟ ᱯᱮ ᱵᱚᱥᱛᱟ ᱨᱮᱯᱮ ᱠᱚᱵᱷᱚᱨ ᱜᱚᱫ ᱠᱮᱫ ᱜᱮᱭᱟ? ᱦᱚᱸ, ᱵᱚᱥᱛᱟ ᱨᱮᱢᱟ 160ᱴᱤ ᱴᱚᱞᱟ, ᱟᱹᱫᱤᱵᱟᱹᱥᱤ ᱴᱚᱞᱟ, ᱮᱱᱠᱷᱟᱱ 70-80 ᱴᱚᱞᱟ ᱜᱟᱱ ᱞᱮ ᱠᱚᱵᱷᱚᱨ ᱜᱚᱫ ᱟᱠᱟᱫᱼᱟ᱾ ᱪᱮᱫ ᱯᱮ ᱫᱚᱦᱚ ᱟᱠᱟᱫ ᱯᱮ ᱮᱡᱮᱱᱰᱟ? ᱮᱡᱮᱱᱰᱟ ᱫᱚ ᱱᱟᱦᱟᱜ ᱟᱞᱮ ᱱᱚᱣᱟ ᱞᱮ ᱫᱚᱦᱚ ᱟᱠᱟᱫᱼᱟ, ᱟᱵᱚᱣᱟᱜ ᱥᱤᱥᱴᱚᱢ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱥᱤᱥᱴᱚᱢ, ᱚᱱᱟ ᱥᱤᱥᱴᱚᱢ ᱞᱮᱠᱟᱛᱮ ᱟᱵᱚᱨᱮᱱ ᱢᱟᱹᱡᱷᱤ ᱠᱚ ᱵᱚᱱ ᱟᱹᱭᱩᱨ ᱠᱚᱣᱟ ᱟᱨ ᱵᱚᱱ ᱠᱟᱹᱢᱤ ᱦᱚᱪᱚ ᱠᱚᱣᱟ ᱢᱮᱱᱛᱮ, ᱚᱱᱠᱟ ᱞᱮᱠᱟᱛᱮ ᱱᱟᱦᱟᱜ ᱟᱞᱮ ᱞᱮ ᱪᱷᱩᱴᱟᱹᱣ ᱟᱠᱟᱱᱟ᱾ ᱪᱮᱫ ᱟᱯᱮᱭᱟᱜ ᱥᱤᱥᱴᱚᱢ ᱪᱮᱫ, ᱚᱱᱟ ᱠᱟᱹᱴᱤᱡ ᱵᱤᱱ ᱞᱟᱹᱭ? ᱥᱤᱥᱴᱚᱢ ᱫᱚ ᱟᱵᱚᱣᱟᱜ ᱡᱟᱦᱟᱸ ᱟᱹᱫᱤᱵᱟᱹᱥᱤ ᱠᱚ ᱞᱟᱹᱜᱤᱫ ᱛᱮ ᱡᱟᱦᱟᱱᱟᱜ ᱥᱩᱥᱟᱥᱚᱱ ᱵᱮᱵᱚᱥᱛᱷᱟ ᱵᱟ ᱵᱟᱵᱟ᱾ ᱟᱯᱮ ᱴᱚᱞᱟ ᱨᱮ ᱪᱮᱫ ᱞᱮᱠᱟ ᱵᱚᱸᱜᱟ ᱵᱩᱨᱩ ᱠᱚ ᱪᱮᱫ ᱞᱮᱠᱟ ᱧᱮᱞ ᱧᱟᱢᱚᱜᱼᱟ, ᱠᱟᱹᱴᱤᱡ ᱵᱤᱱ ᱞᱟᱹᱭ ᱧᱚᱜᱟ? ᱵᱚᱸᱜᱟ ᱵᱩᱨᱩ ᱠᱚᱫᱚ ᱚᱱᱠᱟ ᱢᱟᱥᱚ ᱠᱚ, ᱵᱚᱨᱥᱚ ᱠᱚ ᱵᱚᱨᱥᱚ ᱦᱩᱭᱩᱜ ᱜᱮᱭᱟ᱾ ᱡᱟᱦᱮᱨ ᱢᱮᱱᱟᱜ ᱛᱟᱯᱮᱭᱟ? ᱡᱟᱦᱮᱨ ᱵᱚᱸᱜᱟ ᱫᱚᱞᱮ 12 ᱵᱚᱨᱥᱚ ᱦᱩᱭᱩᱜ ᱠᱟᱱᱟ ᱞᱮ ᱵᱟᱹᱜᱤ ᱟᱠᱟᱫᱼᱟ᱾ ᱪᱮᱫᱟᱜ ᱯᱮ ᱵᱟᱹᱜᱤ ᱠᱮᱫᱟ ᱵᱤᱱ ᱞᱟᱹᱭ ᱧᱚᱜᱟ? ᱢᱟᱱᱮ ᱟᱞᱮᱨᱮᱱ ᱦᱟᱲᱟᱢ ᱠᱚ, ᱱᱩᱠᱩ ᱠᱚ ᱫᱟᱱᱟᱝ ᱮᱱ ᱠᱷᱟᱹᱛᱤᱨ ᱟᱫᱚ ᱚᱱᱟ ᱛᱮᱞᱮ ᱵᱟᱹᱜᱤ ᱦᱟᱛᱟᱲ ᱟᱠᱟᱫᱼᱟ᱾ ᱛᱟᱦᱚᱞᱮ ᱟᱯᱮ ᱴᱚᱞᱟ ᱫᱚ ᱵᱤᱦᱟᱹ ᱵᱟᱯᱞᱟ ᱠᱚᱫᱚ ᱵᱟᱝ ᱦᱩᱭᱩᱜ ᱠᱟᱱᱟ? ᱵᱤᱦᱟᱹ ᱵᱟᱯᱞᱟ ᱫᱚ ᱦᱩᱭᱩᱜ ᱠᱟᱱ ᱜᱮᱭᱟ᱾ ᱟᱫᱚ ᱵᱚᱸᱜᱟ ᱵᱩᱨᱩ ᱠᱚᱢᱟ ᱯᱮ ᱰᱷᱤᱞᱟᱹᱣ ᱠᱮᱫ ᱠᱚᱫᱚ, ᱪᱤᱠᱟᱹᱛᱮ ᱵᱤᱦᱟᱹ ᱵᱟᱯᱞᱟᱜ ᱠᱟᱱᱟ? ᱟᱫᱚ ᱚᱱᱠᱟ ᱛᱮᱜᱮᱞᱮ ᱜᱟᱵᱟᱱ ᱤᱫᱤᱭᱮᱫᱼᱟ᱾ ᱟᱫᱚ ᱪᱤᱞᱤ ᱠᱚ ᱟᱫᱚ ᱯᱮ ᱵᱟᱠᱷᱮᱬᱮᱫ ᱠᱚᱣᱟ ᱟᱫᱚ ᱵᱤᱦᱟᱹ ᱵᱟᱯᱞᱟ ᱠᱚᱨᱮ ᱫᱚ? ᱟᱫᱚ ᱡᱮᱨᱚᱠᱚᱢ ᱟᱹᱜᱤᱞ ᱵᱩᱨᱩ ᱢᱚᱬᱮ ᱦᱟᱯᱲᱟᱢ ᱵᱤᱫᱟᱹᱞ ᱠᱷᱚᱱ ᱢᱮᱱᱟᱜ ᱛᱟᱵᱚᱣᱟ, ᱚᱠᱟ ᱞᱮᱠᱟ ᱚᱠᱟ᱾ ᱩᱲᱤᱥᱥᱟ ᱢᱚᱭᱩᱨᱵᱷᱚᱸᱡᱽ ᱦᱚᱱᱚᱛ ᱠᱟᱯᱴᱤᱯᱚᱲᱟ ᱵᱚᱞ ᱢᱮᱱᱫᱚ ᱵᱚᱱᱚᱛ ᱨᱮᱱᱟᱜ ᱠᱟᱯᱴᱤᱯᱚᱲᱟ ᱜᱨᱟᱢ ᱯᱚᱧᱪᱟᱭᱮᱛ ᱟᱹᱛᱩ ᱦᱚᱲ ᱠᱚ 6 ᱪᱟᱸᱫᱚ ᱠᱷᱚᱱ ᱦᱚᱸ ᱡᱟᱹᱥᱛᱤ ᱚᱠᱛᱚ ᱦᱟᱹᱵᱤᱡ ᱛᱮ ᱯᱚᱧᱪᱟᱭᱮᱛ ᱠᱟᱹᱢᱤᱭᱟᱹᱨ ᱠᱚ ᱵᱟᱝ ᱛᱟᱦᱮᱸ ᱠᱟᱱ ᱠᱷᱟᱹᱛᱤᱨ ᱠᱩᱞᱩᱯ ᱠᱟᱛᱮ ᱠᱚ ᱫᱚᱦᱚ ᱟᱠᱟᱫᱟ᱾ ᱪᱮᱫᱟᱜ ᱥᱮ ᱵᱟᱝᱢᱟ ᱩᱱᱠᱩ ᱟᱹᱰᱤ ᱟᱭᱢᱟ ᱫᱤᱱ ᱠᱷᱚᱱ ᱟᱹᱛᱩ ᱦᱚᱲᱟᱜ ᱡᱟᱦᱟᱸ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱵᱟᱝ ᱥᱚᱞᱦᱮ ᱟᱠᱟᱱᱟ ᱯᱚᱧᱪᱟᱭᱮᱛ ᱠᱟᱹᱢᱤᱭᱟᱹᱨ ᱠᱚ ᱵᱟᱝ ᱛᱟᱦᱮᱸ ᱠᱷᱟᱹᱛᱤᱨ᱾ ᱟᱨ ᱡᱟᱦᱟᱸ ᱠᱷᱟᱹᱛᱤᱨ ᱛᱮ ᱟᱹᱛᱩ ᱦᱚᱲ ᱱᱚᱝᱠᱟᱱᱟᱜ ᱠᱟᱰᱮᱨ ᱦᱟᱛᱟᱣ ᱛᱮᱠᱚ ᱵᱚᱲᱦᱮ ᱟᱠᱟᱱᱟ᱾ ସାର୍, ଏଇମାନେ 6 ମାସ ହେଲା କ'ଣ ତାଙ୍କର ତାଲା ହେଇଛି, କ'ଣ କହିବେ, ଅସୁବିଧା ହେଉଛନ୍ତି ଲୋକ? ଅସୁବିଧା କହିଲେ ସେ ଯିଏ ପିଓ ଏଇଠୁ ରିଲିଭ୍ ହେଇଯାଇଛନ୍ତି, ସେ ଚାର୍ଜ ଦେଉନାହାନ୍ତି, ଯାହାଫଳରେ ଆମକୁ ବ୍ରେକ୍ ଓପନ୍ର ପ୍ରୋସିଡ଼ିଅର କରିବା ପାଇଁ ବାଧ୍ୟ ହେଲୁ। କ'ଣ ନିଷ୍ପତ୍ତି ନେଲେ ଆପଣ? ନିଷ୍ପତ୍ତି କିଛି ନେବାର ସେମିତି କିଛି ନାହିଁ, ଭଙ୍ଗାଯିବ ଆସନ୍ତାକାଲି, ସବ୍ କଲେକ୍ଟରଙ୍କର ଅର୍ଡ଼ର ଦେଇଛନ୍ତି ମାଜିଷ୍ଟ୍ରେଟ୍। ᱟᱹᱞᱤᱧ ᱫᱚ ᱠᱟᱞᱟᱰᱤ ᱴᱚᱞᱟ ᱨᱤᱱᱤᱡ ᱣᱟᱨᱰ ᱢᱮᱢᱵᱟᱨ ᱠᱟᱱᱟᱞᱤᱧ, 18 ᱱᱚᱢᱵᱚᱨ ᱣᱟᱨᱰ ᱨᱤᱱᱤᱡ᱾ ᱛᱚ ᱟᱞᱮ ᱣᱟᱨᱰ ᱢᱮᱢᱵᱟᱨ ᱨᱮ ᱪᱮᱫ ᱦᱚᱸ ᱚᱱᱠᱟ ᱵᱟᱭ ᱦᱩᱭᱩᱜ ᱠᱟᱱᱟ᱾ 6 ᱢᱟᱥ ᱞᱮᱠᱟ ᱦᱩᱭᱮᱱᱟ, ᱛᱚ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱟᱞᱮᱭᱟ ᱥᱚᱨᱠᱟᱨ᱾ ᱚᱱᱟ ᱤᱫᱤ ᱠᱟᱛᱮ ᱛᱮᱦᱮᱧ ᱫᱚ ᱞᱮ ᱴᱷᱟᱹᱣᱠᱟᱹ ᱠᱟᱱᱟ᱾ ᱚᱠᱟ ᱯᱚᱧᱪᱟᱭᱮᱛ? ᱠᱚᱯᱛᱤᱯᱚᱫᱟ᱾ ᱪᱮᱫ ᱦᱚᱸ ᱠᱟᱹᱢᱤ ᱵᱟᱝ ᱦᱩᱭᱩᱜ ᱠᱟᱱᱟ? ᱪᱮᱫ ᱦᱚᱸ ᱠᱟᱹᱢᱤ ᱵᱟᱝ ᱦᱩᱭᱩᱜ ᱠᱟᱱᱟ᱾ ᱛᱤᱱᱟᱹᱜ ᱦᱚᱲ ᱣᱟᱨᱰ ᱢᱮᱢᱵᱟᱨ ᱢᱮᱱᱟᱜ ᱯᱮᱭᱟ? ᱛᱤᱱᱟᱹᱜ ᱦᱚᱲ ᱣᱟᱨᱰ ᱢᱮᱢᱵᱟᱨ ᱢᱮᱱᱟᱜ ᱯᱮᱭᱟ? 18 ᱱᱚᱢᱵᱚᱨ, 18 ᱴᱤ ᱣᱟᱨᱰ᱾ ᱟᱪᱪᱷᱟ, ᱟᱫᱚ ᱪᱮᱫ ᱵᱤᱰᱤᱳ ᱪᱮᱫ ᱮ ᱢᱮᱱ ᱠᱮᱫᱟ? ᱵᱤᱰᱤᱳ ᱢᱟ ᱫᱤᱱ ᱜᱮ ᱛᱟᱹᱨᱤᱠᱷ ᱟᱞᱮ ᱠᱟᱱᱟ, ᱛᱟᱹᱨᱤᱠᱷ ᱪᱮᱛᱟᱱ ᱛᱟᱹᱨᱤᱠᱷ ᱮ ᱮᱢᱟ ᱞᱮ ᱠᱟᱱᱟ, ᱛᱚᱵᱮ ᱦᱟᱱᱮ ᱪᱮᱫ ᱦᱚᱸ ᱚᱱᱠᱟ ᱵᱟᱭ ᱪᱤᱠᱟᱹ ᱫᱟᱲᱮᱭᱟᱜ ᱠᱟᱱᱟ᱾ ᱛᱤᱱᱟᱹᱜ ᱫᱤᱱ ᱦᱩᱭᱱᱟ ᱯᱮ ᱫᱩᱲᱩᱵ ᱮᱱᱟ ᱱᱚᱰᱮ? ᱛᱮᱦᱮᱧ ᱜᱮ ᱱᱟᱜ ᱯᱷᱟᱥᱴ ᱫᱷᱟᱣ ᱞᱮ ᱫᱩᱲᱩᱵ ᱟᱠᱟᱱᱟ, ᱛᱚ ᱟᱫᱚ ᱢᱟᱲᱟᱝ ᱢᱟ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱡᱟᱢᱵᱚᱱᱤ ᱵᱚᱱᱚᱛ ᱨᱮᱱᱟᱜ ᱟᱢᱛᱟᱞᱤᱭᱟ ᱯᱨᱟᱭᱢᱟᱨᱤ ᱥᱠᱩᱞ ᱨᱮ ᱮᱥᱤᱥᱴᱮᱱᱴ ᱴᱤᱪᱟᱨ ᱥᱳᱢᱱᱟᱛᱷ ᱢᱟᱦᱟᱛᱚᱣᱟᱜ ᱴᱮᱢᱯᱳᱨᱟᱨᱤ ᱴᱨᱟᱱᱥᱯᱷᱟᱨ ᱦᱩᱭᱩᱜ ᱠᱟᱱᱟ᱾ ᱢᱮᱱᱠᱷᱟᱱ ᱟᱹᱛᱩ ᱦᱚᱲ ᱟᱨ ᱯᱟᱹᱴᱷᱩᱣᱟᱹ ᱩᱱᱤ ᱟᱲᱟᱜ ᱛᱮ ᱵᱟᱝ ᱠᱚ ᱨᱮᱵᱮᱱ ᱠᱟᱱᱟ᱾ ᱚᱱᱟᱛᱮ ᱟᱹᱛᱩ ᱦᱚᱲ ᱥᱟᱱᱟᱢ ᱠᱚ ᱢᱤᱫ ᱠᱟᱛᱮ ᱟᱨ ᱥᱠᱩᱞ ᱯᱟᱹᱴᱷᱩᱣᱟᱹ ᱜᱤᱫᱽᱨᱟᱹ ᱠᱚ ᱢᱤᱫ ᱠᱟᱛᱮ ᱥᱠᱩᱞ ᱠᱚ ᱪᱟᱹᱵᱤ ᱠᱮᱫᱟ ᱟᱨ ᱢᱟᱥᱴᱟᱨ ᱦᱚᱸ ᱥᱠᱩᱞ ᱠᱷᱚᱱ ᱵᱟᱝ ᱠᱚ ᱩᱰᱩᱠ ᱦᱚᱪᱚ ᱟᱠᱚ ᱠᱟᱱ ᱛᱟᱦᱮᱸᱱ᱾ ᱵᱟᱰᱟᱭ ᱟᱠᱟᱱᱟ, ᱥᱳᱢᱱᱟᱛᱷ ᱢᱟᱦᱟᱛᱚ ᱫᱚ 2017 ᱥᱟᱹᱦᱤᱛ ᱨᱮ ᱚᱱᱟ ᱥᱠᱩᱞ ᱨᱮᱭ ᱡᱚᱭᱮᱱ ᱞᱮᱫ ᱛᱟᱦᱮᱸ ᱠᱟᱱᱟ ᱟᱨ ᱤᱱᱟᱹ ᱛᱟᱭᱚᱢ ᱠᱷᱚᱱ ᱜᱮ ᱚᱸᱰᱮ ᱨᱮᱱ ᱯᱟᱹᱴᱷᱩᱣᱟᱹ ᱠᱚ ᱟᱹᱰᱤ ᱱᱟᱯᱟᱭ ᱛᱮᱭ ᱯᱟᱲᱦᱟᱣᱮᱫ ᱠᱚ ᱛᱟᱦᱮᱱᱟ, ᱥᱟᱶᱛᱮ ᱟᱹᱛᱩ ᱦᱚᱲ ᱥᱟᱞᱟᱜ ᱦᱚᱸ ᱱᱟᱯᱟᱭ ᱥᱟᱹᱜᱟᱹᱭ ᱛᱮᱭᱟᱨ ᱞᱮᱱ ᱛᱟᱦᱮᱱᱟ᱾ ᱟᱨ ᱚᱱᱟ ᱠᱷᱟᱹᱛᱤᱨ ᱛᱮ ᱩᱱᱤ ᱴᱤᱪᱟᱨ ᱟᱲᱟᱜ ᱛᱮ ᱵᱟᱝ ᱠᱚ ᱨᱮᱵᱮᱱ ᱠᱟᱱᱟ ᱟᱹᱛᱩ ᱦᱚᱲ ᱠᱷᱚᱱ ᱮᱛᱚᱦᱚᱵ ᱠᱟᱛᱮ ᱥᱠᱩᱞ ᱯᱟᱹᱴᱷᱩᱣᱟᱹ ᱠᱚ᱾ ᱱᱚᱰᱮ ᱢᱟᱥᱴᱟᱨ ᱢᱚᱥᱚᱭ ᱢᱤᱫᱴᱮᱱ ᱪᱟᱞᱟᱜ ᱠᱷᱟᱹᱛᱤᱨ ᱞᱮ ᱦᱮᱡ ᱟᱠᱟᱱᱟ, ᱚᱱᱟ ᱠᱷᱟᱹᱛᱤᱨ ᱛᱮ ᱥᱠᱩᱞ ᱞᱮ ᱞᱚᱠ ᱠᱟᱫᱟ᱾ ᱦᱮᱸ, ᱟᱹᱰᱤ ᱱᱟᱯᱟᱭ ᱯᱟᱲᱦᱟᱣ ᱠᱚ ᱛᱟᱦᱮᱸᱫ, ᱟᱞᱮ ᱫᱚ ᱩᱱᱤ ᱢᱟᱥᱴᱟᱨ ᱢᱚᱥᱚᱭ ᱜᱮ ᱛᱟᱞᱮ ᱫᱚᱨᱠᱟᱨ᱾ ᱟᱞᱮ ᱩᱱᱤ ᱢᱟᱥᱴᱟᱨ ᱢᱚᱥᱚᱭ ᱵᱟᱞᱮ ᱪᱟᱞᱟᱣ ᱦᱚᱪᱚᱭᱟ, ᱱᱚᱰᱮ ᱜᱮ ᱛᱟᱦᱮᱸ ᱦᱚᱪᱚᱱᱤᱡᱼᱟ᱾ ᱟᱨ ᱡᱩᱫᱤ ᱩᱱᱤ ᱢᱟᱥᱴᱟᱨ ᱢᱚᱥᱚᱭ ᱟᱞᱮ ᱱᱚᱰᱮ ᱵᱟᱠᱚ ᱫᱚᱦᱚᱭᱮᱭᱟ, ᱡᱩᱫᱤ ᱠᱚ ᱤᱫᱤᱭᱮᱭᱟ, ᱛᱟᱦᱚᱞᱮ ᱱᱚᱰᱮ ᱥᱠᱩᱞ ᱜᱮ ᱵᱚᱱᱫᱚ ᱛᱟᱦᱮᱸ ᱦᱚᱪᱚᱱᱤᱡ᱾ দেখুন, গ্রামের মানে গ্রামবাসী যদি ছাড়ছেন সেটা ওনাদের ব্যাপার। তো আমিও চাইছিলাম, যেহেতু একটা জায়গায় সেট আপ আছে, তো এখান থেকে আমিও যেতে চাই নাই। তো তারপরে গ্রামবাসীরা, আমি তো সরকার মানে কি ঊর্ধ্বতন কর্তৃপক্ষের অর্ডার তো অমান্য করতে পারি না। আমার আজকে আছে, কালকে আমাকে গিয়ে জয়েন করতে হবে। যদি ওনারা নেক্সট মানে কোনো অর্ডার না মানে নেন, তাহলে আমি কালকে গিয়ে জয়েন করবো। আর যদি অর্ডার কোনো নেক্সট মানে নেক্সট কোনো অর্ডার আসে, তাহলে সেই হিসেবে অর্ডার আমি পালন করবো আর কি। আমরা এই আমাদের মানে না জানিয়ে আমাদের এক মাস্টারমশাইকে এখান থেকে বদলি করার জন্য আমরা এই স্কুলে চাবি দিয়েছি। আমরা ওই মাস্টারমশাইকে ছাড়তে চাইনি। হ্যাঁ, লেটার দেখিয়েছে এবং মাস্টারমশাই নিজে আমাদেরকে সবকে অবগত করেছেন যে এইখান থেকে আমাকে সরিয়ে নিয়ে যাচ্ছে বলে। আপনারা এখন কি চাইছেন? আমরা চাইছি যাতে আমাদের মাস্টারমশাই এখানে থাকেন। এখানে শিক্ষকতা করেন। এইখানে শিক্ষকতা করেন। আমার সার্কেলের আমতলিয়া প্রাইমারি স্কুল একটি স্কুল যেখানে আছে স্টুডেন্ট সংখ্যা বিলো 30। সেখানে বর্তমানে দুজন শিক্ষক আছে এবং একজন প্যারা টিচার আছে এবং আরেকজন লোকালি অ্যারেঞ্জেও দেওয়া আছে। তাহলে এখন দাঁড়াচ্ছে আমতলিয়াতে আপনার চারজন শিক্ষক বর্তমান আছে। তার পার্শ্ববর্তী একটি স্কুল, যেটা পলাশবনি প্রাইমারি স্কুল, গত জুন মাস থেকে সেখানে কোনো টিচার নেই। হ্যাঁ, রিটায়ার করেছেন মাস্টারমশাই, রিটায়ার হয়ে যাওয়ার পরে সেখানে কোনো শিক্ষক নেই, দুজন পার্শ্ব শিক্ষক দিয়ে সেখানে স্কুল চালানো হচ্ছে। এবার বর্তমানে এই সোমনাথ মাহাতোকে টেম্পোরারি ওইখানে স্কুলটার ভার দেওয়া হয়েছে। যেহেতু আমরা সিঙ্গেল, মানে জিরো টিচার, সিঙ্গেলও না, এখানে জিরো টিচার হচ্ছে, এই রকম অবস্থা আমরা তো রাখতে পারি না, শিক্ষার অনেকটা ব্যাঘাত হচ্ছে। শিক্ষার স্বার্থেই তাকে ওইখানে টেম্পোরারি লোকালি অ্যারেঞ্জ করা হয়েছে। এরপরে এর বেশি তো আর কিছু ইয়েতে বলার নেই। আর পলাশবনিতে আপনার স্টুডেন্ট সংখ্যা হচ্ছে 51, মানে আমতলিয়ার থেকে অনেকটাই বেশি স্টুডেন্ট সংখ্যা আছে। এটাই হচ্ছে। আর ওনার স্কুল নিযুক্ত, মাস্টার নিযুক্ত হলে আবার হ্যাঁ, আবার উনি চলে আসবেন। ওনাকে যে অর্ডারটা করা আছে, সেই অর্ডারটাতে সেই রকম বেসিসেই করা। ᱟᱹᱫᱤᱵᱟᱹᱥᱤ ᱯᱤᱥᱤ ᱠᱳᱨᱴ ᱟᱥᱟᱢ ᱠᱳᱠᱨᱟᱡᱷᱟᱨ ᱦᱚᱱᱚᱛ ᱨᱮᱱᱟᱜ ᱵᱟᱞᱟᱡᱚᱱ ᱟᱣᱩᱴᱯᱳᱥᱴ ᱨᱮᱱᱟᱜ ᱦᱟᱨᱤᱱᱟᱜᱩᱲᱤ ᱮᱞ.ᱯᱤ. ᱥᱠᱩᱞ ᱨᱮ ᱟᱛᱟᱝ ᱫᱟᱨᱟᱢ ᱠᱟᱹᱢᱤ ᱦᱚᱨᱟ ᱦᱩᱭ ᱮᱱᱟ, ᱡᱟᱦᱟᱸ ᱫᱚ ᱪᱟᱞᱟᱣᱮᱱ 15 ᱥᱮᱯᱴᱮᱢᱵᱚᱨ ᱦᱤᱞᱚᱜ ᱟᱥᱟᱢ ᱯᱚᱱᱚᱛ ᱥᱚᱨᱠᱟᱨ ᱟᱨ ᱛᱟᱞᱢᱟ ᱥᱚᱨᱠᱟᱨ ᱥᱟᱞᱟᱜ ᱟᱥᱟᱢ ᱨᱮᱱ ᱢᱚᱬᱮ ᱜᱚᱴᱟᱝ ᱩᱜᱽᱨᱚᱯᱚᱱᱛᱷᱤ ᱫᱚᱞ ᱠᱚᱣᱟᱜ ᱮᱠᱚᱨᱰ ᱦᱩᱭ ᱟᱠᱟᱱᱟ ᱟᱨ ᱚᱱᱟᱛᱮ ᱱᱚᱣᱟ ᱠᱟᱹᱢᱤ ᱦᱚᱨᱟ ᱫᱚᱠᱚ ᱥᱟᱯᱲᱟᱣ ᱞᱮᱫᱟ᱾ ᱟᱹᱰᱤ ᱫᱤᱱ ᱠᱷᱚᱱ ᱟᱞᱮᱭᱟᱜ ᱢᱤᱫᱴᱮᱡ ᱪᱤᱱᱛᱟᱹ ᱵᱷᱟᱵᱽᱱᱟ ᱛᱟᱦᱮᱸ ᱠᱟᱱᱟ ᱟᱨ ᱠᱚᱭᱚᱜ ᱦᱚᱨ ᱞᱮ ᱛᱟᱦᱮᱸ ᱠᱟᱱᱟ᱾ ᱟᱫᱚ ᱢᱟᱲᱟᱝ ᱨᱮ ᱛᱮᱦᱮᱧ ᱟᱥᱟᱢ ᱥᱴᱮᱴ ᱨᱮᱱ ᱦᱮᱢᱚᱱᱛᱚ ᱵᱤᱥᱣᱟ ᱥᱚᱨᱢᱟ ᱡᱚᱦᱟᱨ ᱞᱮ ᱮᱢᱟᱣᱟᱭ ᱠᱟᱱᱟ᱾ ᱥᱟᱶᱛᱮ ᱛᱮᱦᱮᱧ ᱵᱷᱟᱨᱚᱛ ᱨᱮᱱ ᱚᱠᱚᱭ ᱫᱚ ᱚᱢᱤᱛ ᱥᱟᱦ, ᱛᱚ ᱵᱤᱡᱮᱯᱤ ᱥᱚᱨᱠᱟᱨ, ᱱᱩᱠᱤᱱᱟᱜ ᱱᱮᱛᱨᱤᱛᱛᱚ ᱛᱮ ᱛᱮᱦᱮᱧ ᱟᱥᱟᱢ ᱥᱴᱮᱴ ᱨᱮᱱ ᱟᱹᱫᱤᱵᱟᱹᱥᱤ ᱠᱚ ᱞᱟᱹᱜᱤᱫ ᱢᱤᱫᱴᱮᱡ ᱯᱤᱥ ᱮᱠᱚᱨᱰ ᱦᱩᱭᱮᱱ ᱛᱮ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱟᱨ ᱛᱮᱦᱮᱧ ᱱᱚᱣᱟ ᱢᱟᱨᱥᱟᱡᱷᱳᱲᱟ ᱯᱟᱛᱷᱚᱨᱰᱤ ᱯᱟᱨᱴ 2 ᱨᱮ, ᱱᱚᱣᱟ ᱯᱚᱨᱵᱚᱛ ᱡᱷᱳᱲᱟ ᱨᱮ ᱟᱭᱢᱟ ᱵᱷᱤᱞᱮᱡᱽ ᱠᱚ ᱢᱮᱱᱟᱜᱼᱟ᱾ ᱚᱱᱟ ᱵᱷᱤᱞᱮᱡᱽ ᱨᱮ ᱟᱭᱢᱟ ᱟᱹᱫᱤᱵᱟᱹᱥᱤ ᱜᱮ ᱢᱮᱱᱟᱜ ᱞᱮᱭᱟ᱾ ᱟᱨ ᱱᱚᱣᱟ ᱨᱮ ᱛᱮᱦᱮᱧ ᱟᱭᱢᱟ ᱟᱞᱮ ᱠᱚᱨᱮᱱ ᱟᱹᱫᱤᱵᱟᱹᱥᱤ ᱠᱚᱞᱮ ᱟᱫ ᱞᱮᱫ ᱠᱚᱣᱟ᱾ ᱢᱤᱫᱴᱮᱱ ᱵᱚᱰᱚ ᱟᱹᱫᱤᱵᱟᱹᱥᱤ ᱨᱮᱭᱟᱜ ᱢᱤᱫᱴᱮᱱ ᱨᱟᱭᱚᱴ ᱦᱩᱭ ᱞᱮᱱᱟ᱾ ᱤᱱᱨᱮ ᱚᱱᱠᱟ ᱟᱭᱢᱟ ᱦᱚᱲᱞᱮ ᱟᱫ ᱞᱮᱫ ᱠᱚᱣᱟ᱾ ᱟᱨ ᱛᱮᱦᱮᱧ ᱥᱟᱹᱨᱤᱭᱟᱜ ᱱᱚᱣᱟ ᱟᱞᱮᱭᱟᱜ ᱠᱟᱴᱟᱜ ᱨᱟᱜ ᱥᱮ ᱟᱸᱡᱚᱢ ᱠᱮᱫᱟ ᱥᱚᱨᱠᱟᱨ ᱥᱚᱝᱜᱚᱴᱷᱚᱱ ᱦᱚᱛᱮ ᱛᱮ᱾ ᱚᱱᱟᱛᱮ ᱛᱮᱦᱮᱧ ᱯᱟᱵᱽᱞᱤᱠ ᱱᱚᱣᱟ ᱯᱚᱨᱵᱚᱛ ᱡᱷᱚᱲᱟ ᱮᱨᱤᱭᱟ ᱠᱷᱚᱡ ᱟᱞᱮ ᱨᱟᱹᱥᱠᱟᱹ ᱞᱮ ᱥᱚᱫᱚᱨᱮᱫ ᱠᱟᱱᱟ᱾ ᱟᱞᱮ ᱱᱚᱣᱟ ᱨᱮ ᱯᱟᱹᱛᱭᱟᱹᱣ ᱵᱷᱚᱨᱥᱟ ᱢᱮᱱᱟᱜ ᱛᱟᱞᱮᱭᱟ᱾ ᱮᱱᱛᱮᱫ ᱛᱮᱦᱮᱧ ᱟᱞᱮ ᱠᱚᱨᱮᱱ ᱜᱟᱹᱠᱷᱩᱲᱤᱭᱟᱹ ᱠᱚᱲᱟ ᱠᱚ ᱠᱟᱱ ᱜᱮᱭᱟ ᱠᱚ, ᱟᱨ ᱡᱟᱹᱨᱩᱲ ᱜᱮ ᱱᱩᱠᱩ ᱦᱚᱸ ᱟᱹᱫᱤᱵᱟᱹᱥᱤ ᱠᱟᱱᱟ ᱠᱚ᱾ ᱟᱹᱫᱤᱵᱟᱹᱥᱤ ᱠᱷᱚᱡ ᱮᱴᱟᱜ ᱠᱟᱥᱴ ᱨᱮᱱ ᱠᱚ ᱛᱟᱦᱮᱱ ᱠᱷᱟᱡ ᱟᱞᱮᱭᱟᱜ ᱢᱤᱫᱴᱮᱡ ᱟᱱᱵᱤᱞᱤᱯ ᱛᱟᱦᱮᱸ ᱠᱚᱜᱼᱟ᱾ ᱟᱫᱚ ᱡᱟᱹᱨᱩᱲ ᱜᱮ ᱟᱹᱫᱤᱵᱟᱹᱥᱤ ᱨᱮᱱ ᱠᱟᱹᱢᱤᱭᱟᱹ ᱠᱚ ᱠᱟᱱ ᱛᱮᱠᱚ ᱛᱮᱦᱮᱧ ᱟᱞᱮᱭᱟᱜ ᱯᱩᱨᱟᱹ ᱵᱤᱥᱣᱟᱥ ᱢᱮᱱᱟᱜ ᱛᱟᱞᱮᱭᱟ᱾ ᱟᱨ ᱚᱠᱟᱴᱟᱜ ᱯᱤᱥ ᱮᱠᱚᱨᱰ ᱦᱩᱭ ᱠᱟᱱ, ᱚᱠᱟᱴᱟᱜ 1000 ᱠᱨᱳᱲ ᱴᱟᱠᱟ ᱢᱤᱫᱴᱮᱡ ᱟᱥᱟᱢ ᱥᱴᱮᱴ ᱞᱟᱹᱜᱤᱫ, ᱟᱹᱫᱤᱵᱟᱹᱥᱤ ᱠᱚ ᱞᱟᱹᱜᱤᱫ ᱢᱤᱫᱴᱮᱡ ᱯᱮᱠᱮᱡᱽ ᱮ ᱮᱢ ᱟᱠᱟᱱ, ᱡᱟᱹᱨᱩᱲ ᱜᱮ ᱱᱚᱣᱟ ᱨᱮᱭᱟᱜ ᱞᱮᱠᱟ ᱛᱮᱜᱮ ᱚᱠᱟᱴᱟᱜ ᱚᱵᱷᱟᱵᱽ ᱢᱮᱱᱟᱜ ᱟᱹᱫᱤᱵᱟᱹᱥᱤ ᱠᱚ ᱞᱟᱹᱜᱤᱫ ᱡᱟᱹᱨᱩᱲᱮ ᱯᱩᱨᱚᱱᱟ ᱢᱮᱱ ᱠᱟᱛᱮ ᱟᱥ ᱞᱮ ᱫᱚᱦᱚ ᱠᱮᱫᱟ᱾ ᱵᱤᱥᱮᱥ ᱠᱟᱛᱮ ᱛᱮᱦᱮᱧ ᱱᱚᱣᱟ ᱟᱥᱟᱢ ᱥᱴᱮᱴ ᱨᱮ ᱛᱮᱦᱮᱧ ᱯᱩᱱᱭᱟ ᱰᱤᱥᱴᱨᱤᱠᱴ ᱨᱮ ᱨᱟᱭᱚᱴ ᱦᱩᱭ ᱞᱮᱱᱟ᱾ ᱛᱚ ᱚᱱᱟ ᱥᱮᱫ ᱞᱮᱠᱟᱛᱮ ᱛᱮᱦᱮᱧ ᱚᱱᱟ ᱫᱟᱨᱟᱢ ᱞᱟᱹᱜᱤᱫ ᱛᱮ ᱫᱟᱵᱤ ᱠᱟᱱᱟ ᱡᱮ ᱛᱮᱦᱮᱧ ᱚᱠᱟᱴᱟᱜ ᱫᱚ ᱟᱹᱫᱤᱵᱟᱹᱥᱤᱭᱟᱜ ᱥᱟᱱᱛᱤ ᱪᱩᱠᱛᱤ ᱥᱮ ᱯᱤᱥ ᱮᱠᱚᱨᱰ ᱦᱩᱭᱮᱱ, ᱛᱚ ᱱᱚᱣᱟ ᱨᱮᱱᱟᱜ ᱵᱤᱥᱚᱭ ᱫᱚ ᱛᱮᱦᱮᱧ ᱪᱟᱞᱟᱣᱮᱱ 15 ᱛᱟᱹᱨᱤᱠᱷ, ᱱᱚᱣᱟ ᱪᱟᱸᱫᱳ ᱨᱮᱱᱟᱜ 15 ᱛᱟᱹᱨᱤᱠᱷ ᱨᱮᱜᱮ ᱯᱤᱥ ᱮᱠᱚᱨᱰ ᱦᱩᱭᱮᱱ᱾ ᱟᱨ ᱚᱱᱟ ᱠᱷᱚᱱ ᱦᱮᱡ ᱠᱟᱛᱮ ᱱᱤᱛᱚᱜ ᱟᱞᱮ ᱵᱤᱨᱥᱟ ᱠᱚᱢᱟᱱᱰᱳ ᱯᱷᱳᱨᱥ ᱫᱚ ᱟᱞᱮ ᱥᱮᱱᱴᱨᱟᱞ ᱮᱠᱡᱤᱠᱤᱭᱩᱴᱤᱵᱷ ᱨᱮᱱ ᱡᱚᱛᱚ ᱟᱞᱮ ᱪᱮᱭᱟᱨᱢᱮᱱ, CNC, deputy CNC, GS ᱥᱮᱞᱮᱫ ᱟᱞᱮ ᱠᱚᱢᱟᱱᱰᱟᱨ ᱠᱚ ᱟᱨ ᱟᱞᱮᱨᱮᱱ ᱠᱚᱲᱟ ᱠᱚ ᱥᱟᱶᱛᱮ ᱛᱮᱦᱮᱧ ᱚᱠᱚᱭ ᱫᱚ ᱟᱞᱮᱨᱮᱱ ᱠᱚ ᱦᱩᱞ ᱥᱚᱦᱤᱫ ᱠᱚ ᱛᱟᱦᱮᱸ ᱠᱟᱱ ᱛᱟᱞᱮ, ᱩᱱᱠᱩ ᱠᱚ ᱚᱲᱟᱜ ᱨᱮᱞᱮ ᱦᱤᱨᱤᱭᱮᱫ ᱠᱚᱣᱟ ᱛᱮᱦᱮᱧᱟᱜ ᱫᱤᱱ ᱨᱮᱫᱚ᱾ ᱛᱮᱦᱮᱧ ᱟᱵᱚᱣᱟᱜ ᱟᱹᱫᱤᱵᱟᱹᱥᱤᱭᱟᱜ ᱱᱚᱣᱟ ᱯᱤᱥ ᱮᱠᱚᱨᱰ ᱨᱮ ᱛᱚ ᱡᱚᱛᱷᱮᱥᱴᱚ ᱵᱷᱟᱹᱞᱟᱹᱭ ᱦᱩᱭᱩᱜᱼᱟ, ᱡᱮᱦᱮᱛᱩ ᱛᱮᱦᱮᱧ ᱠᱷᱚᱱ ᱞᱟᱦᱟ ᱫᱤᱱ ᱨᱮ ᱛᱮᱦᱮᱧ ᱱᱚᱝᱠᱟᱱᱟᱜ ᱟᱹᱫᱤᱵᱟᱹᱥᱤ ᱠᱚᱣᱟᱜ ᱯᱤᱥ ᱮᱠᱚᱨᱰ ᱵᱟᱝ ᱛᱟᱦᱮᱸ ᱠᱟᱱᱟ᱾ ᱟᱨ ᱚᱱᱟ ᱞᱮᱠᱟᱛᱮ ᱛᱮᱦᱮᱧ ᱤᱧᱤᱧ ᱵᱩᱡᱷᱟᱹᱣ ᱫᱟᱲᱮᱭᱟᱜ ᱠᱟᱱᱟ, ᱛᱮᱦᱮᱧ ᱵᱤᱨᱥᱟ ᱠᱚᱢᱟᱱᱰᱳ ᱯᱷᱳᱨᱥ ᱠᱷᱚᱱ ᱮᱦᱚᱵ ᱠᱟᱛᱮ ᱛᱮᱦᱮᱧ ᱥᱟᱶᱛᱮ ᱟᱨ ᱯᱩᱱᱭᱟ ᱥᱚᱝᱜᱚᱴᱷᱚᱱ, ᱟᱹᱫᱤᱵᱟᱹᱥᱤ ᱠᱳᱵᱨᱟ ᱢᱤᱞᱤᱴᱮᱱᱴ ᱯᱷᱳᱨᱥ, ᱟᱢᱞᱟ, ᱟᱯᱟ, STF, ᱛᱚ ᱛᱮᱦᱮᱧ ᱢᱚᱬᱮ ᱜᱚᱴᱮᱡ ᱥᱚᱝᱜᱚᱴᱷᱚᱱ ᱨᱮ ᱛᱮᱦᱮᱧ ᱯᱮᱭᱟ ᱵᱷᱟᱜᱽ ᱦᱩᱭᱮᱱ ᱛᱮ ᱩᱱᱠᱩ ᱟᱴᱴᱤ ᱫᱚᱞ ᱥᱚᱝᱜᱚᱴᱷᱚᱱ ᱦᱩᱭᱱᱟ, ᱚᱱᱟᱨᱮ 16 ᱡᱚᱱ ᱠᱚ ᱥᱤᱜᱽᱱᱮᱴᱟᱨᱤ ᱠᱚ ᱦᱩᱭ ᱟᱠᱟᱱᱟ᱾ ᱟᱨ ᱱᱩᱠᱩ ᱠᱚ ᱚᱠᱟ ᱠᱚ ᱛᱤᱱᱟᱹᱜ ᱰᱷᱮᱨ ᱦᱚᱲ ᱥᱟᱹᱠᱷᱤ ᱥᱚᱵᱷᱟ ᱠᱟᱛᱮ ᱠᱚ ᱮᱠᱚᱨᱰ ᱠᱟᱜ, ᱟᱥᱟᱢ ᱥᱚᱨᱠᱟᱨ, ᱵᱷᱟᱨᱚᱛ ᱥᱚᱨᱠᱟᱨ, ᱛᱮᱦᱮᱧ ᱟᱥᱟᱢ ᱨᱮᱱ ᱢᱩᱠᱠᱷᱚ ᱢᱚᱱᱛᱨᱤ, ᱵᱷᱟᱨᱚᱛ ᱨᱮᱱ ᱛᱮ ᱯᱨᱚᱫᱷᱟᱱ ᱢᱚᱱᱛᱨᱤ ᱥᱮᱞᱮᱫ ᱛᱮ ᱚᱢᱤᱛ ᱥᱟᱦ, ᱜᱨᱤᱦᱚ ᱢᱚᱱᱛᱨᱤᱭᱟᱜ ᱱᱮᱛᱨᱤᱛᱛᱚ, ᱛᱚ ᱱᱩᱠᱤᱱ ᱵᱟᱨ ᱦᱚᱲᱟᱜ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱡᱟᱢᱵᱚᱱᱤ ᱵᱚᱱᱚᱛ ᱨᱮᱱᱟᱜ ᱠᱷᱤᱨᱤᱪᱚᱲᱟ ᱟᱹᱛᱩ ᱨᱮ ᱵᱷᱤᱟᱨᱯᱤ ᱠᱟᱹᱢᱤᱭᱟᱹᱨ ᱠᱚ ᱰᱮᱝᱜᱩ ᱥᱚᱪᱮᱛᱚᱱ ᱨᱮ ᱯᱨᱚᱪᱟᱨ ᱥᱟᱶᱛᱮ ᱥᱯᱨᱮ ᱠᱮᱫᱟ ᱠᱚ ᱥᱤᱠᱲᱤᱡ ᱜᱚᱡ ᱵᱟᱠᱷᱨᱟ ᱛᱮ᱾ ᱥᱟᱶᱛᱮ ᱱᱚᱣᱟ ᱠᱟᱹᱢᱤ ᱦᱚᱨᱟ ᱨᱮ ᱜᱤᱫᱽᱱᱤ ᱮᱞᱳᱠᱟᱥᱤ ᱦᱟᱭ ᱥᱠᱩᱞ ᱴᱤᱪᱟᱨ ᱥᱟᱶᱛᱮ ᱥᱴᱩᱰᱮᱱᱴ ᱠᱚᱦᱚᱸ ᱥᱮᱞᱮᱫ ᱨᱮᱠᱚ ᱛᱟᱦᱮᱸ ᱠᱟᱱᱟ᱾ ᱱᱚᱣᱟ ᱠᱟᱹᱢᱤ ᱦᱚᱨᱟ ᱜᱤᱫᱽᱱᱤ ᱜᱨᱟᱢ ᱯᱚᱧᱪᱟᱭᱮᱛ ᱥᱩᱯᱟᱨᱵᱷᱟᱭᱡᱟᱨ ᱚᱱᱩᱯᱚᱢᱟ ᱢᱟᱦᱟᱛᱚᱣᱟᱜ ᱟᱹᱭᱩᱨ ᱛᱮ ᱦᱩᱭ ᱞᱮᱱ ᱛᱟᱦᱮᱱᱟ᱾ ᱛᱮᱦᱮᱧ ᱞᱮ ᱠᱟᱹᱢᱤ ᱠᱮᱫᱟ ᱟᱞᱮ ᱰᱮᱝᱜᱩ ᱥᱚᱪᱮᱛᱚᱱ ᱱᱤᱭᱮ᱾ ᱜᱤᱫᱽᱱᱤ ᱮᱞᱳᱠᱮᱥᱤ ᱥᱠᱩᱞ ᱨᱮ ᱞᱮ ᱪᱟᱞᱟᱣ ᱞᱮᱱᱟ᱾ ᱥᱠᱩᱞ ᱨᱮᱱ ᱯᱟᱹᱴᱷᱩᱣᱟᱹ ᱠᱚᱞᱮ ᱵᱩᱡᱷᱟᱹᱣ ᱠᱮᱫ ᱠᱚᱣᱟ ᱡᱮ ᱰᱮᱝᱜᱩ ᱪᱤᱠᱟᱹᱛᱮ ᱦᱩᱭᱩᱜᱼᱟ, ᱚᱠᱟᱨᱮ ᱥᱤᱠᱲᱤᱡ ᱠᱚ ᱡᱚᱱᱢᱚᱜᱼᱟ᱾ ᱚᱱᱟ ᱱᱤᱭᱮᱛᱮ ᱟᱠᱚ ᱥᱟᱞᱟᱜ ᱞᱮ ᱜᱟᱞᱢᱟᱨᱟᱣ ᱮᱱᱟ, ᱞᱮ ᱵᱩᱡᱷᱟᱹᱣᱟᱫ ᱠᱚᱣᱟ᱾ ᱟᱨᱚ ᱞᱮ ᱯᱷᱤᱞᱰ ᱨᱮᱞᱮ ᱫᱟᱬᱟ ᱠᱮᱜᱼᱟ, ᱢᱟᱱᱮ ᱞᱮ ᱯᱟᱹᱴᱷᱩᱣᱟᱹ ᱠᱚᱞᱮ ᱵᱩᱡᱷᱟᱹᱣ ᱠᱮᱫ ᱠᱚᱣᱟ ᱡᱮ ᱚᱠᱟ ᱠᱚᱨᱮ ᱥᱤᱠᱲᱤᱡ ᱠᱚ ᱡᱚᱱᱢᱚ ᱫᱟᱲᱮᱭᱟᱜᱼᱟ, ᱪᱮᱫ ᱞᱮᱠᱟ ᱵᱷᱟᱵᱽᱛᱮ ᱥᱤᱠᱲᱤᱡ ᱠᱚ ᱯᱟᱨᱪᱟᱣ ᱫᱟᱲᱮᱭᱟᱜᱼᱟ, ᱚᱱᱟ ᱠᱚᱞᱮ ᱵᱩᱡᱷᱟᱹᱣᱟᱫ ᱠᱚᱣᱟ, ᱩᱫᱩᱜᱟᱫ ᱠᱚᱣᱟᱞᱮ᱾ ᱚᱱᱟ ᱟᱛᱳ ᱨᱮ, ᱠᱷᱮᱲᱮᱡᱚᱲᱟ ᱟᱛᱳ ᱨᱮ ᱪᱟᱞᱟᱣ ᱠᱟᱛᱮ ᱠᱤᱪᱷᱩ ᱡᱟᱭᱜᱟ ᱥᱯᱨᱮ ᱠᱟᱛᱮ ᱞᱮ ᱩᱫᱩᱜᱟᱫ ᱠᱚᱣᱟ, ᱱᱚᱣᱟ ᱠᱚ ᱡᱟᱭᱜᱟ ᱨᱮ ᱥᱤᱠᱲᱤᱡ ᱠᱚ ᱡᱚᱱᱢᱚᱜᱼᱟ, ᱱᱚᱣᱟ ᱠᱚᱱᱴᱮᱱᱟᱨ ᱡᱮ ᱪᱮᱫ ᱠᱚ ᱞᱟᱹᱭᱟ, ᱚᱱᱟ ᱠᱚᱱᱴᱮᱱᱟᱨ ᱞᱮ ᱞᱟᱹᱭ ᱵᱩᱡᱷᱟᱹᱣᱟᱫ ᱠᱚᱣᱟ᱾ ᱪᱟ ᱠᱟᱯ ᱠᱷᱚᱱᱟᱜ ᱢᱤᱫᱴᱟᱝ ᱠᱚᱱᱴᱮᱱᱟᱨ ᱦᱩᱭ ᱫᱟᱲᱮᱭᱟᱜᱼᱟ, ᱚᱱᱟᱨᱮ ᱠᱟᱹᱡ ᱪᱩᱞᱩᱝ ᱫᱟᱜ ᱡᱚᱢᱟ ᱞᱮᱱᱠᱷᱟᱱ ᱥᱤᱠᱲᱤᱡ ᱠᱚ ᱯᱟᱨᱪᱟᱜᱼᱟ ᱚᱸᱰᱮ ᱠᱷᱚᱱᱟᱜ᱾ ᱥᱟᱶᱛᱮ ᱠᱷᱮᱲᱮᱡᱚᱲᱟ ᱟᱛᱳ ᱨᱮᱱ ᱦᱚᱲ ᱦᱚᱸᱞᱮ ᱵᱩᱡᱷᱟᱹᱣ ᱛᱟᱨᱟ ᱟᱫ ᱠᱚᱣᱟ ᱡᱮ ᱪᱮᱫ ᱞᱮᱠᱟ ᱵᱷᱟᱵᱽᱛᱮ ᱥᱚᱪᱮᱛᱚᱱ ᱛᱟᱦᱮᱸ ᱦᱩᱭᱩᱜᱼᱟ ᱰᱮᱝᱜᱩ ᱱᱤᱭᱮᱛᱮ᱾ ᱚᱲᱟᱜ ᱟᱥᱮ ᱯᱟᱥᱮ ᱫᱟᱜ ᱡᱚᱢᱟ ᱦᱚᱪᱚ ᱵᱟᱝ ᱜᱟᱱᱚᱜᱼᱟ, ᱡᱟᱦᱟᱱᱟᱜ ᱟᱵᱚᱨᱡᱚᱱᱟ, ᱪᱟ ᱠᱟᱯ, ᱯᱞᱟᱥᱴᱤᱠ ᱪᱤᱠᱪᱤᱠᱤ, ᱚᱱᱟ ᱠᱚ ᱫᱚᱦᱚ ᱵᱟᱝ ᱜᱟᱱᱚᱜᱼᱟ᱾ ᱚᱱᱟᱨᱮ ᱫᱟᱜ ᱡᱚᱢᱟ ᱞᱮᱱᱠᱷᱟᱱ ᱥᱤᱠᱲᱤᱡ ᱠᱚᱠᱚ ᱡᱚᱱᱢᱚᱜᱼᱟ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱭᱟᱜ ᱪᱟᱹᱠᱩᱞᱤᱭᱟᱹ ᱵᱚᱱᱚᱛ ᱪᱟᱹᱠᱩᱞᱤᱭᱟᱹ ᱵᱤᱨᱥᱟ ᱪᱚᱠ ᱠᱷᱚᱱ ᱵᱮᱱᱰ ᱦᱟᱹᱵᱤᱡ ᱪᱟᱞᱟᱣ ᱟᱠᱟᱱ ᱰᱟᱦᱟᱨ ᱟᱹᱰᱤ ᱛᱮᱫ ᱜᱮ ᱵᱟᱹᱲᱤᱡ ᱟᱠᱟᱱᱟ᱾ ᱢᱮᱱᱫᱚ ᱡᱟᱭᱜᱟ ᱠᱤ ᱡᱟᱭᱜᱟ ᱰᱷᱚᱰᱟ ᱥᱤᱨᱡᱟᱹᱣ ᱟᱠᱟᱱᱟ, ᱡᱟᱦᱟᱸ ᱠᱷᱟᱹᱛᱤᱨ ᱦᱤᱡᱩᱜ ᱥᱮᱱᱚᱜ ᱦᱚᱲ ᱠᱚᱦᱚᱸ ᱟᱭᱢᱟ ᱞᱮᱠᱟᱱ ᱮᱴᱠᱮᱴᱚᱬᱮ ᱨᱮᱠᱚ ᱯᱟᱲᱟᱜ ᱠᱟᱱᱟ ᱟᱨ ᱡᱟᱦᱟᱸ ᱛᱤᱱ ᱚᱠᱛᱮ ᱜᱮ ᱢᱟᱨᱟᱝ ᱚᱜᱷᱚᱴᱚᱱ ᱦᱚᱸ ᱦᱩᱭ ᱫᱟᱲᱮᱭᱟᱜᱼᱟ᱾ ᱥᱟᱶᱛᱮ ᱚᱱᱟ ᱥᱠᱩᱞ ᱛᱮᱜᱮ ᱥᱠᱩᱞ ᱯᱟᱹᱴᱷᱩᱣᱟᱹ, ᱢᱮᱱᱫᱚ ᱚᱱᱟ ᱰᱟᱦᱟᱨ ᱛᱮᱜᱮ ᱥᱠᱩᱞ ᱯᱟᱹᱴᱷᱩᱣᱟᱹ ᱠᱷᱚᱱ ᱮᱛᱚᱦᱚᱵ ᱠᱟᱛᱮ ᱚᱯᱷᱤᱥ ᱪᱟᱞᱟᱣ ᱦᱚᱲ ᱦᱚᱸᱠᱚ ᱦᱤᱡᱩᱜ ᱥᱮᱱᱚᱜ ᱠᱟᱱᱟ᱾ ᱟᱨ ᱥᱟᱶᱛᱮ ᱢᱟᱨᱟᱝ ᱢᱟᱨᱟᱝ ᱜᱟᱹᱰᱤ, ᱦᱩᱰᱤᱧ ᱦᱩᱰᱤᱧ ᱜᱟᱹᱰᱤ ᱠᱚᱦᱚᱸ ᱚᱱᱠᱟᱛᱮ ᱦᱤᱡᱩᱜ ᱥᱮᱱᱚᱜ ᱠᱟᱱᱟ᱾ ᱟᱨ ᱡᱟᱦᱟᱸ ᱛᱤᱱ ᱚᱠᱛᱮ ᱜᱮ ᱢᱟᱨᱟᱝ ᱚᱜᱷᱚᱴᱚᱱ ᱦᱩᱭ ᱫᱟᱲᱮᱭᱟᱜᱼᱟ, ᱱᱚᱣᱟ ᱵᱟᱵᱚᱛ ᱛᱮ ᱩᱱᱠᱩ ᱥᱚᱨᱠᱟᱨ ᱨᱮᱱ ᱟᱹᱢᱟᱹᱞᱤᱭᱟᱹ ᱴᱷᱮᱱ ᱟᱭᱢᱟ ᱫᱷᱟᱣ ᱠᱚ ᱫᱟᱹᱵᱤ ᱟᱠᱟᱫᱟ, ᱢᱮᱱᱠᱷᱟᱱ ᱱᱤᱛ ᱦᱟᱹᱵᱤᱡ ᱛᱮᱦᱚᱸ ᱱᱚᱣᱟ ᱮᱴᱠᱮᱴᱚᱬᱮ ᱫᱚ ᱵᱟᱝ ᱜᱮ ᱥᱚᱞᱦᱮ ᱟᱠᱟᱱᱟ᱾ हमारा खुद का स्कूटी, मैं लेके क्रॉस हो रहा था, तो मैं वहाँ पे गिरते गिरते बचा। तो मैंने संगे संग कल को अपने स्टाफ को फ़ोन किया था, असीम बोल के है स्टाफ माननगर पंचायत का, उसको बोल करके गड्ढा भरवाया। उस गड्ढे में आपने देखा होगा बोल्डर वगैरह गिरा हुआ है जो, और जहाँ तक है अभी वो दोबारा बोला हूँ, आगे में और गड्ढे हैं, उसको भी फिलअप करने के लिए बोला हूँ, जहाँ तक कल वहाँ पे भी फिलअप हो जाएगा। अब अगर ये हम लोग अगर समाज सेवा के हित में करना चाहते हैं और वहाँ से ऊपर से अगर ऑफिसर हम लोग पे बंदूक तानते हैं, तो ये थोड़ी सी शर्म की बात है। हम लोग तो आदमी का भला चाहते हैं कि सबका अच्छा हो, लेकिन अब क्या बोला जाए, आपके सामने ही सब कुछ है, इसमें आपकी इंक्वायरी कर मिस्त्री पारा निवासी हूँ। रास्ता का हालत कैसे है? रास्ता का तो हम लोग का नगर पंचायत होने के नाते हम लोग भी बहुत दुखद घड़ी में हम लोग झेल रहे हैं यहाँ, ठीक ना? क्या बोलेंगे, हम लोग का नगर पंचायत होते हुए भी हम लोग का ये रास्ता का स्थिति है, हम लोग कैसे जीवन यापन कर रहे हैं, दुर्घटना भी घट सकता है, बहुत बड़ा दुर्घटना भी घट सकता है। रास्ता का स्थिति देखिए सर आप भी। गड्ढा कितना बड़ा बड़ा है? बहुत बड़ा गड्ढा है। इन लोग बाइक में जाने में आने में हम लोग को इतना परेशानी हो रहा है कि क्या बोले। हम लोग का गाड़ी घोड़ा भी चलता है डेली, हम लोग ऐसे जीवन यापन ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱵᱟᱦᱟᱲᱟᱜᱚᱲᱟ ᱵᱚᱱᱚᱛ ᱨᱮᱱᱟᱜ ᱵᱟᱦᱟᱲᱟᱜᱚᱲᱟ ᱱᱮᱛᱟᱡᱤ ᱥᱩᱵᱷᱟᱥ ᱥᱤᱥᱩ ᱯᱟᱨᱠ ᱨᱮ ᱮᱢᱮᱞᱮ ᱥᱟᱶᱛᱮ ᱡᱮᱮᱢᱮᱢ ᱵᱟᱦᱟᱲᱟᱜᱚᱲᱟ ᱠᱟᱹᱢᱤᱭᱟᱹ ᱢᱤᱫ ᱜᱟᱯᱟᱞᱢᱟᱨᱟᱣ ᱠᱚ ᱫᱚᱦᱚ ᱞᱮᱫᱟ᱾ ᱟᱨ ᱱᱚᱣᱟ ᱜᱟᱯᱟᱞᱢᱟᱨᱟᱣ ᱫᱚ ᱢᱮᱱᱫᱚ ᱮᱢᱮᱞᱮ ᱥᱩᱢᱤᱨ ᱠᱩᱢᱟᱨ ᱢᱚᱦᱟᱱᱛᱤᱭᱟᱜ ᱫᱩ ᱫᱮᱞᱟᱛᱮ ᱦᱩᱭ ᱞᱮᱱ ᱛᱟᱦᱮᱸ ᱠᱟᱱᱟ᱾ ᱟᱨ ᱱᱚᱣᱟ ᱜᱟᱯᱟᱞᱢᱟᱨᱟᱣ ᱨᱮ ᱟᱹᱰᱤ ᱟᱭᱢᱟ ᱦᱚᱲ ᱜᱮ ᱥᱮᱴᱮᱨ ᱨᱮᱠᱚ ᱛᱟᱦᱮᱸ ᱠᱟᱱᱟ᱾ ᱜᱟᱯᱟᱞᱢᱟᱨᱟᱣ ᱨᱮᱱᱟᱜ ᱠᱟᱨᱚᱱ ᱫᱚ ᱛᱟᱦᱮᱸ ᱠᱟᱱᱟ 1932 ᱥᱛᱷᱟᱱᱤᱭᱚ ᱢᱮᱱᱫᱚ ᱠᱷᱚᱛᱤᱭᱟᱱ ᱱᱤᱛᱤ ᱟᱨ ᱡᱷᱟᱲᱠᱷᱚᱸᱰ ᱥᱚᱨᱠᱟᱨ ᱯᱟᱥ ᱟᱠᱟᱫᱟᱭ, ᱚᱱᱟ ᱵᱟᱦᱟᱲᱟᱜᱚᱲᱟ ᱵᱞᱚᱠ ᱨᱮ ᱨᱮᱞᱤ ᱠᱚ ᱩᱰᱩᱠᱟ, ᱡᱟᱛᱮ ᱥᱟᱱᱟᱢ ᱦᱚᱲ ᱠᱚ ᱵᱟᱰᱟᱭ ᱫᱟᱲᱮᱭᱟᱜ ᱢᱟ᱾ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱵᱟᱦᱨᱟᱜᱩᱲᱟ ᱯᱨᱚᱠᱷᱚᱸᱰ ᱠᱚᱢᱤᱴᱤ ᱯᱟᱦᱴᱟ ᱦᱚᱛᱮᱡ ᱛᱮ ᱢᱤᱫ ᱟᱯᱟᱛᱠᱟᱞᱤᱱ ᱵᱳᱭᱴᱷᱚᱠ ᱦᱩᱭᱱᱟ᱾ ᱟᱨ ᱱᱚᱣᱟ ᱵᱳᱭᱴᱷᱚᱠ ᱨᱮ ᱱᱤᱭᱟᱹ ᱫᱷᱟᱣ ᱡᱮ 14 ᱥᱮᱯᱴᱮᱢᱵᱚᱨ ᱦᱤᱞᱳᱜ ᱡᱷᱟᱲᱠᱷᱚᱸᱰ ᱥᱚᱨᱠᱟᱨ ᱡᱟᱦᱟᱸ ᱟᱵᱚ ᱡᱷᱟᱲᱠᱷᱚᱸᱰ ᱞᱟᱹᱜᱤᱫ 1932 ᱠᱷᱚᱛᱤᱭᱟᱱ ᱱᱤ ᱟᱫᱷᱟᱨ ᱛᱮ ᱥᱛᱷᱟᱱᱤᱭᱚ ᱱᱤᱛᱤ ᱠᱮᱵᱤᱱᱮᱴ ᱨᱮ ᱯᱨᱚᱥᱛᱟᱵ ᱟᱹᱜᱩ ᱠᱟᱛᱮ ᱡᱟᱦᱟᱸ ᱠᱚ ᱯᱟᱨᱤᱛ ᱠᱮᱜᱼᱟ, ᱚᱱᱟ ᱵᱟᱠᱷᱨᱟ ᱥᱟᱶᱛᱮ ᱟᱵᱚ ᱥᱟᱱᱟᱢ ᱡᱷᱟᱲᱠᱷᱚᱸᱰᱤ ᱞᱟᱹᱜᱤᱫ, ST ᱠᱚ ᱞᱟᱹᱜᱤᱫ, OBC ᱠᱚ ᱞᱟᱹᱜᱤᱫ ᱡᱟᱦᱟᱸ ᱟᱨᱚᱠᱪᱷᱚᱱ, ᱡᱟᱦᱟᱸ ᱟᱵᱚ ST ᱠᱚ ᱞᱟᱹᱜᱤᱫ ᱵᱟᱲᱦᱟᱣ ᱠᱟᱛᱮ 28% ᱦᱩᱭᱱᱟ, OBC ᱠᱚ ᱞᱟᱹᱜᱤᱫ 27% ᱦᱩᱭᱱᱟ, ᱱᱚᱣᱟ ᱠᱚ ᱵᱟᱠᱷᱨᱟ ᱪᱚᱨᱪᱟ ᱦᱩᱭᱱᱟ᱾ ᱟᱨ ᱱᱚᱣᱟ ᱵᱳᱭᱴᱷᱚᱠ ᱨᱮ ᱟᱞᱮ ᱞᱮ ᱪᱚᱨᱪᱟ ᱠᱮᱜᱼᱟ ᱡᱮ ᱥᱟᱹᱨᱤᱜᱮ ᱟᱵᱚ ᱡᱷᱟᱲᱠᱷᱚᱸᱰᱤ, ᱡᱷᱟᱲᱠᱷᱚᱸᱰ ᱯᱚᱱᱚᱛ ᱦᱩᱭ ᱯᱚᱨᱮ ᱟᱭᱢᱟ ᱫᱤᱱ ᱟᱵᱚᱣᱟᱜ ᱱᱚᱣᱟ ᱥᱛᱷᱟᱱᱤᱭᱚ ᱱᱤᱛᱤ ᱵᱟᱠᱷᱨᱟ ᱟᱱᱫᱳᱞᱚᱱ ᱦᱩᱭᱩᱜ ᱠᱟᱱ ᱛᱟᱦᱮᱸᱫ᱾ ᱟᱨ ᱱᱚᱣᱟ ᱟᱵᱚᱣᱟᱜ ᱢᱤᱫᱴᱮᱱ ᱡᱟᱦᱟᱸ ᱟᱸᱥ ᱡᱷᱟᱲᱠᱷᱚᱸᱰᱤ ᱞᱟᱹᱜᱤᱫ ᱛᱟᱦᱮᱸ ᱠᱟᱱᱟ, ᱚᱱᱟ ᱱᱤᱭᱟᱹ ᱫᱷᱟᱣ ᱟᱵᱚ ᱱᱚᱣᱟ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱜᱚᱢᱠᱮ ᱛᱤᱠᱤᱱ ᱱᱚᱣᱟ ᱠᱤᱱ ᱠᱮᱵᱤᱱᱮᱴ ᱨᱮ ᱯᱨᱚᱥᱛᱟᱵ ᱟᱹᱜᱩ ᱠᱟᱛᱮ ᱠᱤᱱ ᱯᱟᱨᱤᱛ ᱟᱠᱟᱫᱼᱟ᱾ ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱟᱨ ᱜᱚᱨᱚᱵᱽ ᱨᱮᱱᱟᱜ ᱠᱟᱛᱷᱟ ᱠᱟᱱᱟ ᱟᱵᱚ ᱡᱷᱟᱲᱠᱷᱚᱸᱰᱤ ᱠᱚ ᱞᱟᱹᱜᱤᱫ᱾ ᱪᱮᱫᱟᱜ ᱥᱮ ᱵᱟᱝᱢᱟ ᱱᱚᱣᱟ ᱟᱹᱠᱤᱱ ᱱᱤᱛᱚᱜ 20 ᱵᱚᱪᱷᱚᱨ, 22 ᱵᱚᱪᱷᱚᱨ ᱯᱚᱨᱮ ᱱᱚᱣᱟ ᱢᱤᱫᱴᱟᱝ ᱡᱟᱦᱟᱸ ᱟᱵᱚ ᱟᱥ ᱛᱟᱦᱮᱸ ᱠᱟᱱᱟ, ᱟᱥᱟ ᱛᱟᱦᱮᱸ ᱠᱟᱱᱟ ᱡᱮ ᱟᱵᱚᱨᱮᱱ ᱜᱤᱫᱽᱨᱟᱹ ᱠᱚ ᱡᱷᱟᱲᱠᱷᱚᱸᱰᱤ ᱨᱮᱱᱟᱜ ᱢᱤᱫᱴᱟᱝ ᱯᱚᱦᱪᱟᱱ ᱟᱹᱜᱩ ᱠᱟᱛᱮ ᱱᱚᱣᱟ ᱡᱷᱟᱲᱠᱷᱚᱸᱰ ᱯᱚᱱᱚᱛ ᱨᱮ ᱟᱭᱢᱟ ᱥᱚᱨᱠᱟᱨᱤ ᱠᱟᱹᱢᱤ ᱦᱚᱨᱟ ᱨᱮ, ᱱᱚᱠᱨᱤ ᱨᱮ, ᱪᱟᱹᱠᱨᱤ ᱨᱮ ᱡᱮᱢᱚᱱ ᱟᱠᱚ ᱯᱨᱟᱛᱷᱚᱢᱤᱠᱚᱛᱟ ᱠᱚ ᱧᱟᱢ ᱢᱟ ᱥᱛᱷᱟᱱᱤᱭᱚ ᱱᱤᱛᱤ ᱟᱫᱷᱟᱨ ᱛᱮ, ᱚᱱᱟ ᱨᱮᱱᱟᱜ ᱢᱤᱫᱴᱟᱝ ᱡᱷᱚᱞᱚᱠ ᱱᱤᱭᱟᱹ ᱫᱷᱟᱣ ᱢᱤᱫᱴᱟᱝ ᱧᱮᱞᱚᱜ ᱠᱟᱱᱟ᱾ ᱟᱨ ᱟᱴᱠᱟᱨᱚᱜ ᱠᱟᱱᱟ ᱡᱮ ᱱᱤᱭᱟᱹ ᱫᱷᱟᱣ ᱱᱚᱣᱟ ᱠᱮᱵᱤᱱᱮᱴ ᱢᱟ ᱯᱟᱨᱤᱛ ᱟᱠᱟᱱ ᱜᱮ᱾ ᱟᱨ ᱱᱮᱦᱚᱨ ᱠᱚᱣᱟᱞᱮ ᱱᱤᱭᱟᱹ ᱫᱷᱟᱣ ᱡᱷᱟᱲᱠᱷᱚᱸᱰ ᱢᱩᱠᱛᱤ ᱢᱳᱨᱪᱟ ᱥᱮ UPA ᱜᱚᱴᱵᱚᱱᱫᱷᱚᱱ ᱨᱤᱱ ᱥᱟᱱᱟᱢ ᱠᱮᱵᱤᱱᱮᱴ ᱢᱚᱱᱛᱨᱤ, ᱵᱤᱫᱷᱟᱭᱚᱠ ᱠᱚ ᱡᱮ ᱱᱚᱣᱟ ᱵᱤᱫᱷᱟᱱ ᱥᱚᱵᱷᱟ ᱨᱮ ᱟᱹᱜᱩ ᱠᱟᱛᱮ ᱱᱤᱛ ᱚᱠᱛᱚ ᱦᱩᱭ ᱟᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱡᱚᱦᱟᱨ ᱜᱮ᱾